ᱡᱚᱦᱟᱨ, ᱤᱧ ᱵᱟᱹᱡᱟᱹᱞ ᱠᱤᱥᱠᱩ᱾ ᱛᱮᱦᱮᱧ ᱤᱧ ᱦᱮᱡ ᱥᱮᱴᱮᱨ ᱠᱟᱱᱟ ᱡᱟᱦᱟᱸ ᱫᱚ ᱢᱟᱞᱫᱟ ᱦᱚᱱᱚᱛ ᱨᱮᱭᱟᱜ ᱡᱟᱦᱟᱸ ᱦᱚᱵᱤᱯᱩᱨ ᱛᱷᱟᱱᱟ ᱢᱮᱱᱟᱜ ᱟᱠᱟᱫᱟ, ᱚᱱᱟ ᱛᱷᱟᱱᱟ ᱨᱮᱭᱟᱜ ᱢᱤᱫᱴᱟᱝ ᱥᱚᱡᱽᱱᱟ ᱫᱤᱜᱷᱤ ᱡᱟᱦᱟᱸ ᱟᱛᱳ ᱢᱮᱱᱟᱜ ᱟᱠᱟᱫᱟ, ᱚᱱᱟ ᱟᱛᱳ ᱨᱮ ᱱᱚᱰᱮ ᱧᱮᱞᱚᱜ ᱠᱟᱱᱟ ᱟᱹᱰᱤ ᱜᱟᱱ ᱩᱞ ᱠᱚ ᱪᱟᱥ ᱟᱠᱟᱫᱟ᱾ ᱢᱮᱱᱠᱷᱟᱱ ᱱᱤᱭᱟᱹ ᱩᱞ ᱪᱟᱥ ᱫᱚ ᱡᱟᱦᱟᱸ ᱫᱚ ᱥᱟᱱᱛᱟᱲ ᱦᱚᱲ ᱜᱮᱠᱚ ᱪᱟᱥ ᱟᱠᱟᱫᱟ, ᱢᱮᱱᱠᱷᱟᱱ ᱩᱱᱤ ᱪᱟᱹᱥᱤ ᱦᱚᱲ ᱤᱧᱤᱧ ᱧᱟᱢ ᱠᱟᱫᱮᱭᱟ᱾ ᱢᱮᱱᱠᱷᱟᱱ ᱩᱱᱤ ᱪᱮᱫ ᱞᱮᱠᱟᱛᱮ ᱩᱞᱮ ᱪᱟᱥ ᱠᱮᱜᱼᱟ ᱟᱨ ᱪᱮᱫ ᱞᱮᱠᱟᱛᱮ ᱚᱱᱟ ᱠᱚᱭ ᱠᱚᱨᱟᱣ ᱠᱮᱜᱼᱟ, ᱡᱟᱦᱟᱸ ᱫᱚ ᱩᱞ ᱡᱟᱦᱟᱸ ᱫᱚ ᱵᱮᱯᱟᱨᱤ ᱠᱟᱛᱮ ᱛᱤᱱᱟᱹᱜ ᱜᱟᱱ ᱯᱚᱭᱥᱟ ᱩᱱᱤ ᱤᱱᱠᱟᱢ ᱨᱮᱭᱟᱜ ᱠᱩᱠᱢᱩᱭ ᱫᱚᱦᱚ ᱟᱠᱟᱫᱟ, ᱱᱤᱭᱟᱹ ᱠᱚ ᱩᱱᱤᱧ ᱠᱩᱞᱤ ᱠᱩᱯᱞᱤᱭᱟ᱾ ᱫᱮᱞᱟ ᱛᱟᱦᱞᱮ ᱩᱱᱤ ᱵᱚᱱ ᱟᱸᱡᱚᱢ ᱠᱟᱜ ᱞᱮᱜᱮ ᱩᱱᱤ ᱪᱮᱫ ᱮ ᱞᱟᱹᱭᱮᱫ ᱠᱟᱱᱟ᱾ ᱟᱵᱤᱱᱟᱜ ᱧᱩᱛᱩᱢ? ᱡᱚᱛᱤᱱᱫᱨᱚᱱᱟᱛᱷ ᱢᱩᱨᱢᱩ᱾ ᱱᱤᱭᱟᱹ ᱟᱛᱳ ᱫᱚ ᱪᱮᱫ? ᱟᱛᱳ ᱫᱚ ᱦᱩᱭᱩᱜ ᱠᱟᱱᱟ ᱥᱚᱡᱽᱱᱟ ᱫᱤᱜᱷᱤ᱾ ᱱᱤᱭᱟᱹ ᱛᱷᱟᱱᱟ ᱚᱠᱟ ᱯᱟᱲᱟᱜ? ᱛᱷᱟᱱᱟ ᱦᱚᱵᱤᱯᱩᱨ᱾ ᱡᱮᱞᱟ? ᱡᱮᱞᱟ ᱢᱟᱞᱫᱟ᱾ ᱱᱚᱜᱼᱚᱭ ᱡᱮ ᱩᱞ ᱵᱮᱱ ᱪᱟᱥ ᱠᱮᱜᱼᱟ, ᱢᱮᱱᱠᱷᱟᱱ ᱱᱤᱭᱟᱹ ᱡᱟᱦᱟᱸ ᱵᱩᱫᱽᱫᱷᱤ ᱚᱠᱟᱨᱮ ᱵᱮᱱ ᱧᱟᱢ ᱠᱮᱜᱼᱟ? ᱱᱚᱣᱟ ᱫᱚ ᱮᱱᱛᱮᱫ ᱱᱤᱛᱚᱜ ᱫᱚ ᱟᱵᱚ ᱫᱚ ᱵᱟᱵᱚᱱ ᱪᱟᱥ ᱵᱟᱲᱟᱭᱮᱫᱟ ᱛᱚ ᱩᱞ ᱠᱚᱫᱚ᱾ ᱟᱫᱚ ᱱᱚᱣᱟ ᱫᱚ ᱚᱱᱟ ᱨᱚᱦᱚᱭ ᱜᱟᱱᱚᱜ ᱛᱮ ᱚᱱᱟ ᱱᱟᱨᱥᱟᱨᱤ ᱠᱷᱚᱡ ᱜᱮ ᱱᱚᱣᱟ ᱫᱚ ᱛᱷᱚᱲᱟ ᱵᱩᱫᱽ ᱵᱟᱛᱞᱟ ᱫᱚ ᱧᱟᱢ ᱠᱟᱱᱟ, ᱱᱚᱸᱰᱮ ᱠᱷᱚᱡ ᱜᱮ᱾ ᱱᱟᱨᱥᱟᱨᱤ ᱠᱷᱚᱡ ᱵᱮᱱ ᱧᱟᱢ ᱠᱮᱫᱟ? ᱦᱳᱭ, ᱦᱳᱭ᱾ ᱛᱚ ᱟᱵᱮᱱ ᱛᱤᱱᱟᱹᱜ ᱜᱟᱱ ᱩᱞ ᱵᱮᱱ ᱪᱟᱥ ᱠᱟᱫᱟ, ᱛᱤᱱᱟᱹᱜ ᱵᱤᱜᱷᱟᱹ? ᱤᱱᱟᱹ 10 ᱵᱤᱜᱷᱟᱹ ᱜᱟᱱ ᱨᱮ ᱢᱮᱱᱟᱜᱼᱟ᱾ ᱡᱚᱜᱟᱣ ᱡᱚᱛᱚᱱ ᱫᱚ ᱮᱱᱛᱮ ᱟᱫᱚ ᱱᱤᱛᱚᱜ ᱫᱚ ᱱᱤᱡᱮ ᱛᱮᱫᱚ ᱚᱠᱟ ᱛᱷᱚᱲᱟ ᱵᱟᱝ ᱪᱟᱥᱚᱜᱚᱜ ᱠᱟᱱᱟ, ᱩᱱᱠᱩ ᱛᱷᱚᱲᱟ ᱦᱚᱲ ᱮᱢ ᱠᱟᱛᱮ ᱦᱚᱸ ᱚᱱᱮ ᱠᱚ ᱪᱟᱥ ᱵᱟᱲᱟᱭᱮᱫᱟ᱾ ᱟᱫᱚ ᱱᱚᱜᱼᱚ ᱱᱚᱝᱠᱟ ᱤᱭᱟᱹᱨᱮ ᱢᱮᱱᱟᱜᱼᱟ᱾ ᱦᱩᱭᱩᱜ ᱠᱟᱱᱟ ᱱᱤᱛᱚᱜ ᱫᱚ ᱱᱮ ᱠᱮᱵᱚᱞ ᱜᱮ ᱢᱟᱱᱮ ᱮᱦᱚᱵ ᱠᱟᱱᱟ ᱟᱨ ᱪᱮᱫ, ᱢᱚᱴᱟᱢᱩᱴᱤ 8-10 ᱵᱚᱪᱷᱚᱨ ᱦᱩᱭᱩᱜ ᱠᱟᱱᱟ᱾ ᱟᱨ ᱨᱚᱦᱚᱭ ᱡᱚᱠᱷᱟ ᱫᱚ ᱚᱱᱟ ᱜᱩᱨᱤᱡ ᱞᱮ ᱞᱟᱜᱟᱣ ᱠᱮᱫᱟ, ᱯᱷᱚᱥᱯᱷᱮᱴ ᱟᱨ ᱯᱷᱩᱨᱟᱰᱚᱱ ᱠᱚ, ᱱᱚᱣᱟ ᱠᱚ ᱞᱟᱜᱟᱣ ᱠᱟᱛᱮ ᱜᱮᱞᱮ ᱨᱚᱦᱚᱭ ᱠᱟᱫᱟ᱾ ᱜᱟᱰᱞᱟᱜ ᱞᱟ ᱠᱟᱛᱮ ᱚᱸᱰᱮ ᱜᱮ ᱞᱟᱜᱟᱣ ᱠᱟᱛᱮ ᱫᱟᱨᱮ ᱫᱚᱞᱮ ᱨᱚᱦᱚᱭ ᱠᱟᱫᱟ᱾ ᱚᱱᱟ ᱡᱟᱦᱟᱸ ᱜᱷᱟᱰᱞᱟᱜ ᱯᱮ ᱞᱟ ᱠᱮᱜᱼᱟ, ᱚᱱᱟ ᱫᱚ ᱩᱞ ᱫᱟᱨᱮ ᱨᱚᱦᱚᱭ ᱛᱤᱱᱟᱹᱜ ᱫᱤᱱ ᱞᱟᱦᱟᱨᱮ ᱞᱟ ᱞᱮᱱᱟ ᱥᱮ ᱚᱱᱟ ᱫᱚ ᱥᱚᱸᱜᱮ ᱥᱚᱸᱜᱮ ᱛᱮ? ᱵᱟᱝ, ᱚᱱᱟ 1 ᱢᱟᱥ ᱜᱟᱱ ᱞᱟᱦᱟᱨᱮ ᱞᱟ ᱠᱟᱱᱟ᱾ ᱛᱚ ᱜᱚᱢᱠᱮ, ᱟᱵᱚ ᱠᱟᱛᱷᱟ ᱠᱚᱭ ᱞᱟᱹᱭ ᱵᱚᱱ ᱠᱟᱱᱟ ᱡᱟᱦᱟᱸ ᱞᱮᱠᱟ ᱪᱮᱫ ᱞᱮᱠᱟ ᱠᱟᱛᱮ ᱩᱞ ᱠᱚ ᱪᱟᱥᱮᱫ ᱠᱟᱱᱟ, ᱢᱮᱱᱠᱷᱟᱱ ᱡᱟᱦᱟᱸ ᱫᱚ ᱫᱟᱨᱮ ᱨᱚᱦᱚᱭ ᱞᱟᱦᱟ ᱛᱤᱱᱟᱹᱜ ᱫᱤᱱ ᱢᱟᱲᱟᱝ ᱨᱮ ᱚᱱᱟ ᱡᱟᱦᱟᱸ ᱩᱞ, ᱚᱱᱟ ᱜᱷᱟᱰᱞᱟᱜ ᱠᱚ ᱞᱟᱭᱮᱫ ᱠᱟᱱᱟ, ᱡᱮᱢᱚᱱ ᱚᱱᱟ ᱜᱷᱟᱰᱞᱟᱜ ᱨᱮ ᱦᱟᱸᱜ ᱡᱟᱦᱟᱸ ᱩᱞ ᱫᱟᱨᱮ ᱨᱚᱦᱚᱭᱟ, ᱱᱚᱝᱠᱟᱱ ᱠᱟᱛᱷᱟ ᱠᱚᱭ ᱞᱟᱹᱭ ᱵᱚᱱ ᱠᱟᱱᱟ᱾ ᱟᱨ ᱪᱮᱫ ᱞᱮᱠᱟ ᱠᱟᱛᱮ ᱩᱱᱤ ᱪᱟᱥ ᱠᱮᱜᱼᱟ, ᱥᱟᱱᱟᱢ ᱠᱟᱛᱷᱟ ᱜᱮ ᱦᱟᱸᱜ ᱤᱧ ᱠᱩᱞᱤᱭᱟ ᱟᱨ ᱵᱚᱱ ᱟᱸᱡᱚᱢ ᱛᱟᱭᱟ᱾ ᱛᱚ ᱜᱚᱢᱠᱮ, ᱦᱚᱸᱜᱼᱚᱭ ᱡᱟᱦᱟᱸ ᱚᱱᱟ ᱜᱷᱟᱰᱞᱟᱜ ᱯᱮ ᱞᱟᱜ ᱠᱟᱜ, ᱛᱟᱨᱯᱚᱨ 1 ᱪᱟᱸᱫᱚ ᱛᱟᱭᱚᱢ ᱚᱱᱟ ᱯᱮ ᱨᱚᱦᱚᱭ ᱠᱮᱜᱼᱟ? ᱦᱮᱸ, ᱚᱱᱟ ᱥᱤᱡᱤᱱ ᱨᱮ ᱚᱱᱟ ᱫᱟᱨᱮ ᱫᱚ ᱨᱚᱦᱚᱭᱮᱱᱟ᱾ ᱱᱚᱣᱟ ᱫᱚ ᱦᱟᱱᱟ ᱵᱟᱢᱚᱱᱜᱳᱞᱟ ᱛᱷᱟᱱᱟ, ᱠᱨᱤᱥᱴᱚᱯᱩᱨ ᱱᱟᱨᱥᱟᱨᱤ ᱛᱟᱦᱮᱸ ᱠᱟᱱᱟ, ᱱᱤᱛᱚᱜ ᱫᱚ ᱦᱮᱱᱟᱜ ᱥᱮ ᱵᱟᱝ, ᱟᱭᱢᱟ ᱫᱤᱱ ᱨᱮᱭᱟᱜ ᱠᱟᱛᱷᱟ ᱠᱟᱱᱟ ᱛᱚ, ᱱᱤᱛᱚᱜ ᱫᱚ ᱚᱱᱛᱮ ᱚᱦᱚ ᱢᱮᱱ ᱞᱮᱱᱟ᱾ ᱛᱚ ᱛᱚᱵᱮ ᱚᱸᱰᱮ ᱠᱷᱚᱡ ᱜᱮ ᱟᱹᱜᱩ ᱟᱠᱟᱱᱟ᱾ ᱦᱮᱸ, ᱱᱟᱨᱥᱟᱨᱤ ᱨᱮ ᱡᱟᱦᱟᱸᱭ ᱦᱚᱲ ᱠᱚ ᱛᱟᱦᱮᱱ ᱠᱟᱱᱟ, ᱩᱱᱠᱩ ᱠᱤ ᱠᱚ ᱞᱟᱹᱭᱮᱫ ᱠᱟᱱᱟ ᱡᱮ ᱚᱠᱟᱴᱟᱜ ᱩᱞ ᱪᱟᱥ ᱞᱮᱠᱷᱟᱱ ᱱᱟᱯᱟᱭ ᱦᱩᱭᱩᱜᱼᱟ? ᱩᱞ ᱫᱚ ᱱᱤᱛᱚᱜ ᱫᱚ ᱮᱱᱛᱮᱫ ᱚᱱᱮ ᱱᱮᱝᱲᱟ, 1 ᱱᱚᱢᱵᱚᱨ ᱠᱷᱤᱨᱥᱟᱯᱟᱛᱤ, ᱦᱮᱸ, ᱤᱱᱟᱹ ᱛᱟᱭᱚᱢ ᱜᱳᱯᱟᱞ ᱵᱷᱳᱜᱽ, ᱟᱨ ᱢᱩᱪᱟᱹᱫ ᱢᱩᱪᱟᱹᱫ ᱨᱮ ᱱᱚᱜᱼᱚᱭ ᱞᱚᱠᱷᱱᱟ ᱠᱚ᱾ ᱱᱚᱣᱟ ᱨᱮᱭᱟᱜ ᱫᱚ ᱛᱷᱚᱲᱟ ᱮᱱᱛᱮᱫ ᱫᱟᱢ ᱦᱚᱸ ᱛᱷᱚᱲᱟ ᱠᱚᱢᱟᱣ ᱧᱚᱜ ᱜᱮᱭᱟ, ᱟᱫᱚ ᱡᱚ ᱥᱮᱫ ᱛᱮᱫᱚ ᱵᱟᱹᱲᱛᱤ ᱡᱚᱜ ᱠᱟᱱᱟ ᱱᱤᱭᱟᱹ ᱠᱚ ᱩᱞ ᱫᱚ᱾ ᱚᱱᱟ ᱠᱚ ᱩᱞ? ᱦᱮᱸ, ᱚᱱᱟ ᱞᱚᱠᱷᱚᱱ ᱵᱷᱳᱜᱽ ᱫᱚ ᱵᱟᱹᱲᱛᱤ ᱜᱮ ᱡᱚᱜ ᱠᱟᱱᱟ ᱫᱟᱨᱮ ᱨᱮ᱾ ᱯᱩᱱ ᱡᱟᱹᱛ ᱨᱮᱭᱟᱜ ᱩᱞ ᱢᱮᱱᱟᱜᱼᱟ᱾ ᱯᱩᱱ ᱡᱟᱹᱛ ᱩᱞ ᱢᱮᱱᱟᱜᱼᱟ᱾ ᱦᱮᱸ᱾ ᱪᱮᱫ ᱪᱮᱫ ᱠᱚᱯᱮ ᱪᱟᱥᱟ? ᱚᱱᱟ ᱱᱮᱝᱲᱟ ᱢᱮᱱᱟᱜᱼᱟ, ᱠᱷᱤᱨᱥᱟᱯᱟᱛᱤ ᱢᱮᱱᱟᱜᱼᱟ, ᱤᱱᱟᱹ ᱠᱟᱛᱮ ᱜᱳᱯᱟᱞ ᱵᱷᱳᱜᱽ ᱢᱮᱱᱟᱜᱼᱟ, ᱤᱱᱟᱹ ᱠᱟᱛᱮ ᱞᱚᱠᱷᱱᱟ ᱢᱮᱱᱟᱜᱼᱟ᱾ ᱡᱟᱦᱟᱸ ᱯᱩᱱ ᱫᱟᱜ ᱩᱞ ᱵᱮᱱ ᱪᱟᱥ ᱠᱟᱜ, ᱱᱤᱭᱟᱹ ᱠᱤ ᱦᱟᱹᱴᱤᱧ ᱦᱟᱹᱴᱤᱧ ᱢᱮᱱᱟᱜᱼᱟ? ᱢᱟᱱᱮ ᱢᱤᱫ ᱵᱤᱜᱷᱟᱹ ᱨᱮ ᱱᱤᱭᱟᱹ, ᱢᱤᱫ ᱵᱤᱜᱷᱟᱹ ᱨᱮ ᱚᱱᱠᱟ? ᱵᱟᱝ, ᱚᱱᱠᱟ ᱫᱚ ᱵᱟᱝ, ᱞᱟᱭᱤᱱ ᱞᱟᱭᱤᱱ ᱨᱮᱜᱮ ᱚᱱᱠᱟ ᱨᱚᱦᱚᱭ ᱢᱮᱱᱟᱜᱼᱟ᱾ ᱢᱟᱱᱮ ᱨᱚᱦᱚᱭ ᱢᱮᱥᱟᱞ ᱜᱮ? ᱦᱮᱸ, ᱨᱚᱦᱚᱭ ᱢᱮᱥᱟᱞ ᱜᱮᱭᱟ ᱚᱱᱟ ᱫᱚ᱾ ᱛᱚ ᱱᱚᱜᱼᱚᱭ ᱡᱟᱦᱟᱸ ᱩᱞ ᱵᱮᱱ ᱨᱚᱦᱚᱭ ᱟᱠᱟᱫᱟ, ᱛᱚ ᱱᱤᱭᱟᱹ ᱩᱞ ᱡᱟᱦᱟᱸ ᱵᱮᱱ ᱨᱚᱦᱚᱭ ᱟᱠᱟᱫᱟ, ᱱᱤᱭᱟᱹ ᱛᱤᱱᱟᱹᱜ ᱯᱷᱟᱸᱠ ᱯᱷᱟᱸᱠ ᱵᱮᱱ ᱨᱚᱦᱚᱭ ᱟᱠᱟᱫᱟ? ᱢᱟᱱᱮ ᱛᱤᱱᱟᱹᱜ ᱢᱤᱴᱟᱨ? ᱱᱚᱣᱟ ᱫᱚ 24-25 ᱯᱷᱤᱴ ᱰᱤᱥᱴᱮᱱᱥ ᱨᱮ ᱢᱮᱱᱟᱜᱼᱟ, ᱵᱟᱱᱟᱨ ᱥᱮᱫ ᱜᱮ ᱞᱚᱢᱵᱟ ᱪᱚᱣᱲᱟ᱾ ᱢᱟᱱᱮ ᱱᱚᱝᱠᱟ ᱛᱮᱦᱚᱸ 25 ᱯᱷᱤᱴ, ᱱᱚᱝᱠᱟ ᱛᱮᱦᱚᱸ 25 ᱯᱷᱤᱴ, ᱚᱱᱠᱟ? ᱚᱱᱠᱟ ᱢᱮᱱᱟᱜᱼᱟ ᱞᱟᱭᱤᱱ᱾ ᱛᱚ ᱦᱚᱸᱜᱼᱚᱭ ᱡᱮ ᱥᱩᱯᱩᱨ ᱥᱩᱯᱩᱨ ᱩᱞ ᱫᱟᱨᱮ ᱨᱚᱦᱚᱭ ᱞᱮᱠᱷᱟᱱ ᱪᱮᱫ ᱦᱩᱭᱩᱜᱼᱟ ᱟᱨ ᱥᱟᱺᱜᱤᱧ ᱥᱟᱺᱜᱤᱧ ᱨᱚᱦᱚᱭ ᱞᱮᱠᱷᱟᱱ ᱚᱠᱟᱴᱟᱜ ᱵᱷᱟᱜᱮ ᱦᱩᱭᱩᱜᱼᱟ, ᱪᱮᱫ ᱞᱮᱠᱟ? ᱟᱹᱰᱤ ᱥᱩᱯᱩᱨ ᱨᱚᱦᱚᱭ ᱫᱚ ᱵᱟᱝ ᱴᱷᱤᱠᱚᱜᱼᱟ᱾ ᱚᱱᱟ ᱫᱚ ᱮᱱᱛᱮᱫ ᱫᱟᱨᱮ ᱦᱚᱸ ᱠᱷᱩᱵ ᱵᱟᱭ ᱵᱮᱱᱟᱣ ᱫᱟᱲᱮᱭᱟᱜᱼᱟ, ᱥᱮ ᱩᱥᱟᱹᱨᱟ ᱛᱮᱜᱮ ᱚᱱᱟ ᱫᱚ ᱰᱟᱹᱨ ᱠᱚᱫᱚ ᱢᱤᱫᱩᱜᱼᱟ᱾ ᱟᱨ ᱛᱷᱚᱲᱟ ᱯᱷᱟᱸᱠ ᱧᱚᱜ ᱫᱚ ᱛᱷᱚᱲᱟ ᱥᱚᱢᱚᱭ ᱦᱟᱛᱟᱣ ᱮᱫᱟ ᱰᱟᱹᱨᱟᱹᱜ ᱞᱟᱹᱜᱤᱫ ᱛᱮ᱾ ᱱᱮᱜᱼᱮ ᱱᱤᱭᱟᱹ ᱜᱮ᱾ ᱛᱚ ᱦᱚᱸᱜᱼᱚᱭ ᱡᱟᱦᱟᱸ ᱵᱮᱱ ᱞᱟᱹᱭ ᱠᱮᱜᱼᱟ 25 ᱯᱷᱤᱴ ᱡᱟᱦᱟᱸ ᱯᱷᱟᱨᱟᱠ ᱢᱮᱱᱟᱜᱼᱟ, ᱱᱚᱝᱠᱟ ᱛᱮᱦᱚᱸ 25 ᱯᱷᱤᱴ, ᱦᱟᱱᱠᱟ ᱛᱮᱦᱚᱸ 25 ᱯᱷᱤᱴ᱾ ᱛᱚ ᱚᱱᱟ ᱡᱟᱦᱟᱸ ᱫᱚ ᱰᱟᱹᱨ ᱟᱨᱠᱤ ᱯᱟᱥᱱᱟᱜᱼᱟ ᱥᱟᱺᱜᱤᱧ ᱛᱮ᱾ ᱦᱮᱸ, ᱰᱟᱹᱨ ᱯᱟᱥᱱᱟᱜᱼᱟ᱾ ᱛᱚ ᱱᱤᱭᱟᱹ ᱡᱟᱦᱟᱸ ᱩᱞ ᱵᱮᱱ ᱨᱚᱦᱚᱭ ᱠᱟᱫᱟ, ᱱᱤᱭᱟᱹ ᱫᱚ ᱛᱤᱱᱟᱹᱜ ᱥᱟᱺᱜᱤᱧ ᱥᱟᱺᱜᱤᱧ, ᱡᱟᱦᱟᱸ ᱫᱚ ᱛᱤᱱᱟᱹᱜ ᱞᱟᱹᱴᱩᱜᱼᱟ ᱟᱨᱠᱤ, ᱫᱟᱨᱮ ᱛᱤᱱᱟᱹᱜ ᱞᱟᱹᱴᱩᱜᱼᱟ? ᱚᱱᱟ ᱫᱚ ᱢᱤᱫ ᱫᱤᱱ ᱦᱤᱞᱳᱜ ᱫᱚ ᱱᱟᱦᱟᱜ ᱮᱠᱟᱞ ᱢᱤᱫ ᱴᱷᱮᱡᱚᱜᱼᱟ ᱰᱟᱹᱨ ᱫᱚ, ᱱᱚᱣᱟ ᱫᱟᱨᱮ ᱨᱮᱭᱟᱜ ᱱᱟᱣᱟ ᱫᱟᱨᱮ ᱨᱮᱭᱟᱜ ᱚᱱᱠᱟ ᱯᱟᱥᱮᱡ ᱧᱮᱞᱚᱜᱚᱜ ᱠᱟᱱᱟ᱾ ᱦᱮᱸ᱾ ᱢᱟᱱᱮ ᱚᱱᱠᱟ ᱟᱭ ᱩᱢᱟᱹᱱᱚᱜ ᱠᱟᱱᱟ᱾ ᱦᱮᱸ, ᱚᱱᱠᱟ ᱟᱭ ᱩᱢᱟᱹᱱᱚᱜ ᱠᱟᱱᱟ᱾ ᱡᱟᱦᱟᱸ ᱫᱚ 25 ᱯᱷᱤᱴ ᱵᱮᱱ ᱨᱚᱦᱚᱭ ᱠᱟᱜ ᱨᱮᱦᱚᱸ, ᱛᱟᱭᱱᱚᱢ ᱛᱮ ᱚᱱᱟ ᱰᱟᱹᱨ ᱢᱤᱫ ᱴᱷᱮᱡ ᱫᱟᱲᱮᱭᱟᱜᱼᱟ᱾ ᱢᱤᱫ ᱴᱷᱮᱡ ᱫᱟᱲᱮᱭᱟᱜᱼᱟᱭ ᱚᱱᱟ ᱦᱟᱸᱜ ᱛᱟᱭᱚᱢ ᱛᱮ, ᱱᱤᱛ ᱨᱮᱫᱚ ᱟᱹᱣᱨᱤ ᱦᱟᱛᱟᱲᱟᱜᱼᱟ᱾ ᱱᱤᱛ ᱨᱮᱫᱚ ᱟᱹᱣᱨᱤ ᱦᱟᱛᱟᱲᱟᱜᱼᱟ᱾ ᱛᱚ ᱱᱚᱜᱼᱚᱭ ᱡᱟᱦᱟᱸ ᱤᱭᱟᱹ ᱵᱮᱱ ᱨᱚᱦᱚᱭ ᱠᱟᱫᱟ, ᱩᱞ ᱡᱟᱦᱟᱸ ᱵᱮᱱ ᱨᱚᱦᱚᱭ ᱠᱟᱫᱟ, ᱢᱮᱱᱠᱷᱟᱱ ᱱᱚᱜᱼᱚᱭ ᱡᱮ 10 ᱵᱤᱜᱷᱟᱹ ᱡᱟᱦᱟᱸ ᱩᱞ ᱵᱮᱱ ᱨᱚᱦᱚᱭ ᱠᱟᱫᱟ, ᱢᱮᱱᱠᱷᱟᱱ 10 ᱵᱤᱜᱷᱟᱹ ᱩᱞ ᱪᱟᱥ ᱠᱟᱛᱮ ᱡᱟᱹᱥᱛᱤ ᱞᱟᱵᱷ ᱵᱮᱱ ᱢᱚᱱᱮᱭᱮᱫ ᱠᱟᱱᱟ, ᱥᱮ ᱱᱤᱭᱟᱹ ᱡᱟᱦᱟᱸ ᱯᱟᱴ ᱠᱚ, ᱦᱩᱲᱩ ᱠᱚ, ᱜᱩᱦᱩᱢ ᱠᱚ ᱪᱟᱥ ᱞᱮᱠᱷᱟᱱ ᱡᱟᱹᱥᱛᱤ ᱦᱩᱭ ᱠᱚᱜᱼᱟ? ᱩᱞ ᱪᱟᱥ ᱛᱮᱫᱚ ᱦᱚᱸ ᱦᱩᱭᱩᱜ ᱠᱟᱱᱟ᱾ ᱪᱮᱫᱟᱜ ᱟᱫᱚ ᱱᱤᱛᱚᱜ ᱱᱚᱜᱼᱚᱭ ᱡᱮᱨᱚᱠᱚᱢ ᱢᱟᱱᱮ ᱫᱤᱥᱚᱢ ᱨᱮᱭᱟᱜ ᱚᱵᱚᱥᱛᱷᱟ, ᱢᱟᱱᱮ ᱞᱮᱵᱟᱨ ᱠᱚ ᱵᱟᱠᱚ ᱧᱟᱢᱚᱜᱚᱜ ᱠᱟᱱᱟ, ᱚᱱᱟ ᱠᱚ ᱯᱞᱟᱱ ᱠᱟᱛᱮ ᱜᱮ ᱚᱱᱟ ᱩᱞ ᱫᱟᱨᱮ ᱫᱚ ᱱᱚᱜᱼᱚᱭ ᱨᱚᱦᱚᱭ ᱦᱩᱭ ᱠᱟᱱᱟ᱾ ᱟᱫᱚ ᱱᱤᱛᱚᱜ ᱦᱩᱭᱩᱜᱚᱜ ᱠᱟᱱᱟ ᱟᱹᱣᱨᱤ ᱢᱟᱱᱮ ᱰᱟᱹᱨ ᱮᱥᱮᱫᱚᱜ ᱦᱟᱹᱵᱤᱡ ᱛᱮ, ᱦᱩᱲᱩ ᱠᱚ ᱟᱹᱣᱨᱤ ᱢᱟᱱᱮ ᱵᱟᱝ ᱦᱩᱭᱩᱜ ᱛᱮ ᱫᱚ ᱢᱟᱱᱮ ᱤᱭᱟᱹ ᱦᱟᱛᱟᱲ ᱜᱮᱭᱟ, ᱢᱟᱱᱮ ᱪᱟᱥ ᱦᱟᱛᱟᱲᱚᱜ ᱠᱟᱱ ᱜᱮᱭᱟ᱾ ᱟᱨ ᱡᱟᱦᱟᱸ ᱰᱟᱹᱨ ᱮᱥᱮᱫ ᱞᱮᱱᱠᱷᱟᱱ ᱫᱚ ᱛᱟᱭᱚᱢ ᱛᱮᱫᱚ ᱟᱨ ᱫᱚ ᱦᱩᱲᱩ ᱠᱚᱫᱚ ᱟᱨ ᱵᱟᱝ ᱨᱚᱦᱚᱭᱚᱜᱼᱟ᱾ ᱢᱟᱱᱮ ᱡᱟᱦᱟᱸ ᱵᱟᱲᱜᱮ ᱨᱮ ᱩᱞ ᱪᱟᱥ ᱦᱩᱭ ᱠᱟᱱᱟ, ᱚᱱᱟ ᱵᱟᱲᱜᱮ ᱨᱮᱜᱮ ᱟᱨᱦᱚᱸ ᱦᱩᱲᱩ ᱪᱟᱥᱚᱜ ᱠᱟᱱᱟ? ᱦᱩᱲᱩ ᱦᱩᱭᱩᱜ ᱠᱟᱱᱟ, ᱛᱩᱲᱤ ᱦᱩᱭᱩᱜ ᱠᱟᱱᱟ, ᱱᱤᱭᱟᱹ ᱜᱮ᱾ ᱛᱚ ᱯᱩᱭᱞᱩ ᱠᱷᱚᱱ ᱡᱚᱠᱷᱚᱱ ᱩᱞ ᱵᱮᱱ ᱪᱟᱥ ᱠᱮᱜᱼᱟ, ᱩᱱ ᱡᱚᱠᱷᱚᱱ ᱠᱷᱚᱱ ᱱᱤᱛ ᱦᱟᱹᱵᱤᱡ ᱛᱮ ᱢᱟᱱᱮ ᱛᱤᱱᱟᱹᱜ ᱵᱚᱪᱷᱚᱨ ᱦᱩᱲᱩ ᱵᱮᱱ ᱪᱟᱥ ᱠᱮᱜᱼᱟ? ᱦᱩᱲᱩ ᱵᱚᱪᱷᱚᱨ ᱵᱚᱪᱷᱚᱨ ᱱᱤᱛᱚᱜ ᱨᱚᱦᱚᱭᱚᱜ ᱠᱟᱱᱟ᱾ ᱱᱤᱛᱚᱜ ᱢᱚᱴᱟᱢᱩᱴᱤ ᱯᱟᱥᱮᱡ 8-10 ᱵᱚᱪᱷᱚᱨ ᱪᱟᱞᱟᱜ ᱪᱚ ᱪᱮᱫ ᱪᱚ, ᱤᱱᱟᱹ ᱠᱷᱟᱡ ᱫᱚ ᱯᱟᱥᱮᱡ ᱟᱨ ᱵᱟᱝ ᱨᱚᱦᱚᱭᱚᱜᱼᱟ, ᱮᱥᱮᱫᱚᱜᱼᱟ ᱰᱟᱹᱨ ᱠᱚ᱾ ᱡᱟᱦᱟᱸ ᱵᱟᱲᱜᱮ ᱨᱮ ᱩᱞ ᱪᱟᱥ ᱦᱩᱭ ᱠᱟᱱᱟ, ᱚᱱᱟ ᱵᱟᱲᱜᱮ ᱨᱮᱜᱮ ᱦᱩᱲᱩ ᱪᱟᱥ ᱦᱩᱭᱩᱜ ᱠᱟᱱᱟ᱾ ᱦᱮᱸ᱾ ᱢᱮᱱᱠᱷᱟᱱ ᱡᱟᱦᱟᱸ ᱫᱚ ᱦᱩᱲᱩ ᱡᱟᱦᱟᱸ ᱯᱮ ᱪᱟᱥᱮᱫ ᱠᱟᱱᱟ, ᱩᱱ ᱚᱠᱛᱚ ᱠᱤ ᱚᱱᱠᱟ ᱜᱮ ᱚᱱᱟ ᱟᱥᱟᱲ ᱥᱟᱱ ᱡᱟᱦᱟᱸ ᱡᱟᱹᱯᱩᱫ ᱫᱤᱱ ᱟᱥᱟ ᱛᱮ ᱥᱮ ᱱᱤᱡᱮᱨ ᱢᱮᱥᱤᱱ ᱛᱮᱯᱮ ᱪᱟᱥᱮᱫ ᱠᱟᱱᱟ? ᱚᱱᱟ ᱫᱚ ᱱᱤᱡᱮᱨ ᱢᱮᱥᱤᱱ ᱛᱮᱦᱚᱸ ᱟᱨ ᱵᱟᱹᱨᱥᱟᱹ ᱫᱟᱜ ᱛᱮᱦᱚᱸ ᱢᱮᱥᱟᱞ ᱛᱮᱜᱮ ᱚᱱᱟ ᱫᱚ ᱦᱩᱭᱩᱜ ᱠᱟᱱᱟ ᱨᱚᱦᱚᱭ ᱫᱚ᱾ ᱦᱳᱭ᱾ ᱛᱚ ᱱᱚᱜᱼᱚᱭ ᱡᱟᱦᱟᱸ ᱩᱞ ᱪᱟᱥ ᱨᱮᱭᱟᱜ ᱞᱟᱝ ᱠᱤᱥᱟᱹᱭᱮᱫ ᱠᱟᱱ ᱛᱟᱦᱮᱸᱫ, ᱢᱮᱱᱠᱷᱟᱱ ᱱᱚᱰᱮ ᱧᱮᱞᱚᱜ ᱠᱟᱱᱟ ᱡᱮ ᱱᱟᱥᱮᱭᱟᱜ ᱢᱟᱨᱟᱝ ᱠᱟᱱᱟ, ᱩᱞ ᱦᱟᱸᱜ ᱡᱚᱜ ᱠᱟᱱᱟ, ᱱᱤᱛᱚᱜ ᱵᱟᱦᱟ ᱞᱮᱱᱟ, ᱡᱚᱜ ᱠᱟᱱᱟ, ᱵᱟᱦᱟ ᱡᱚᱜ ᱠᱟᱱᱟ, ᱢᱮᱱᱠᱷᱟᱱ ᱱᱤᱛᱚᱜ ᱚᱱᱟ ᱩᱞ ᱫᱟᱨᱮ ᱨᱮ ᱪᱮᱫ ᱞᱮᱠᱟ, ᱪᱮᱫ ᱮᱢ ᱥᱯᱨᱮᱭᱮᱫ ᱠᱟᱱᱟ ᱡᱮ ᱚᱱᱟ ᱩᱞ ᱫᱚ ᱥᱟᱵᱚᱜ ᱠᱟᱱᱟ, ᱵᱟᱝ ᱧᱩᱨᱩᱜ ᱠᱟᱱᱟ? ᱚᱱᱟᱴᱟᱜ ᱫᱚ ᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱵᱷᱤᱴᱟᱢᱤᱱ ᱵᱤᱥ ᱤᱱᱟᱹᱜᱮ᱾ ᱧᱩᱛᱩᱢ ᱫᱚ ᱪᱮᱫ ᱪᱚ? ᱦᱮᱸ, ᱢᱟᱱᱮ ᱚᱱᱟ ᱡᱟᱦᱟᱸ ᱩᱞ ᱵᱟᱦᱟ ᱵᱟᱝ ᱧᱩᱨᱩᱜ ᱞᱟᱹᱜᱤᱫ, ᱡᱚ ᱵᱟᱝ ᱧᱩᱨᱩᱜ ᱞᱟᱹᱜᱤᱫ ᱢᱤᱫᱴᱟᱝ ᱵᱷᱤᱴᱟᱢᱤᱱ ᱮᱢ ᱥᱯᱨᱮᱭᱮᱫ ᱠᱟᱱᱟ᱾ ᱦᱳᱭ, ᱦᱳᱭ᱾ ᱦᱮᱸ, ᱢᱟᱱᱮ ᱡᱟᱛᱮ ᱚᱱᱟ ᱩᱞ ᱫᱟᱨᱮ ᱨᱮᱭᱟᱜ ᱡᱟᱦᱟᱸ ᱡᱚ ᱥᱟᱵᱚᱜᱼᱟ, ᱤᱱᱟᱹ ᱡᱟᱛᱮ ᱵᱟᱝ ᱧᱩᱨᱩᱜ ᱢᱟ᱾ ᱛᱚ ᱱᱚᱜᱼᱚᱭ ᱡᱮ ᱩᱞ ᱱᱤᱛᱚᱜ ᱦᱟᱸᱜ ᱧᱮᱞᱚᱜ ᱠᱟᱱᱟ, ᱵᱷᱟᱜᱤ ᱜᱮ ᱥᱟᱵ ᱟᱠᱟᱱᱟ ᱩᱞ ᱫᱚ᱾ ᱛᱚ ᱱᱚᱜᱼᱚᱭ ᱱᱤᱭᱟᱹ ᱠᱚ ᱟᱨᱦᱚᱸ ᱵᱟᱧᱪᱟᱣ ᱫᱚᱦᱚᱭ ᱞᱟᱹᱜᱤᱫ ᱥᱮ ᱱᱤᱭᱟᱹ ᱠᱚ ᱡᱟᱛᱮ ᱵᱟᱝ ᱧᱩᱨᱩᱜ ᱢᱟ, ᱵᱟᱝ ᱥᱮᱭᱟᱜ ᱢᱟ, ᱱᱤᱭᱟᱹ ᱞᱟᱹᱜᱤᱫ ᱛᱮ ᱚᱠᱚᱭ ᱴᱷᱮᱱ ᱟᱨ ᱱᱤᱭᱟᱹ ᱠᱚ ᱨᱮᱭᱟᱜ ᱵᱩᱫᱽᱫᱷᱤ ᱡᱩᱠᱛᱤᱢ ᱦᱟᱛᱟᱣ ᱮᱫᱟ? ᱱᱚᱣᱟ ᱫᱚ ᱚᱱᱟ ᱥᱟᱦᱟᱨ ᱫᱚᱠᱟᱱ ᱨᱮᱜᱮ, ᱚᱱᱟ ᱫᱚ ᱟᱨᱦᱚᱸ ᱚᱱᱠᱟᱱᱟᱜ ᱵᱤᱥ ᱠᱤᱨᱤᱧ ᱦᱩᱭᱩᱜᱼᱟ, ᱵᱷᱤᱴᱟᱢᱤᱱ ᱠᱤᱨᱤᱧ ᱦᱩᱭᱩᱜᱼᱟ, ᱱᱮᱜᱼᱮ ᱱᱤᱭᱟᱹ ᱜᱮ᱾ ᱛᱚ ᱱᱤᱭᱟᱹ ᱡᱟᱦᱟᱸ ᱱᱤᱛᱚᱜ ᱩᱞ ᱚᱱᱮ ᱵᱟᱝ ᱧᱩᱨᱩᱜ ᱞᱟᱹᱜᱤᱫ, ᱱᱤᱭᱟᱹ ᱨᱮᱭᱟᱜ ᱯᱚᱨᱟᱢᱚᱨᱥᱚ ᱫᱚ ᱱᱩᱭ ᱡᱟᱦᱟᱸᱭ ᱫᱚᱠᱟᱱᱫᱟᱨ ᱢᱮᱱᱟᱭᱟ ᱟᱨᱠᱤ, ᱦᱮᱸ, ᱩᱱᱤ ᱜᱮ ᱟᱨᱠᱤ ᱮᱢᱚᱜ ᱠᱟᱱᱟᱭ᱾ ᱦᱮᱸ, ᱩᱱᱤᱜᱮ ᱮᱢᱚᱜ ᱠᱟᱱᱟ᱾ ᱛᱚᱵᱮ ᱟᱞᱮ ᱫᱚ ᱱᱤᱛ ᱦᱟᱹᱵᱤᱡ ᱫᱚ ᱚᱱᱟ ᱡᱟᱦᱟᱸ ᱩᱱᱠᱩ ᱮᱰᱤᱳ ᱥᱟᱦᱮᱵᱽ ᱠᱚ ᱢᱮᱛᱟᱣ ᱠᱚ ᱠᱟᱱᱟ, ᱩᱱᱠᱩ ᱠᱚᱴᱷᱮᱡ ᱫᱚ ᱱᱤᱛᱚᱜ ᱫᱚ ᱯᱚᱨᱟᱢᱚᱨᱥᱚ ᱫᱚ ᱵᱟᱞᱮ ᱦᱟᱛᱟᱣ ᱦᱟᱛᱟᱲ ᱠᱟᱜᱼᱟ᱾ ᱱᱚᱜᱼᱚᱭ ᱡᱮ ᱟᱵᱮᱱ ᱡᱟᱦᱟᱸ ᱞᱮᱠᱟ ᱩᱞ ᱵᱮᱱ ᱪᱟᱥ ᱠᱟᱫᱟ, ᱢᱮᱱᱠᱷᱟᱱ ᱱᱤᱭᱟᱹ ᱠᱚ ᱧᱮᱞ ᱛᱚᱫᱟᱨᱚᱛ ᱞᱟᱹᱜᱤᱫ ᱥᱮ ᱵᱩᱫᱽᱫᱷᱤ ᱡᱩᱠᱛᱤ ᱮᱢᱚᱜ ᱞᱟᱹᱜᱤᱫ ᱮᱜᱽᱨᱤᱠᱟᱞᱪᱟᱨ ᱰᱤᱯᱟᱨᱴᱢᱮᱱᱴ ᱠᱷᱚᱱ ᱠᱤ ᱵᱟᱠᱚ ᱦᱤᱡᱩᱜ ᱠᱟᱱᱟ? ᱵᱟᱝ, ᱵᱟᱠᱚ ᱦᱮᱡ ᱠᱟᱱᱟ᱾ ᱛᱚ ᱟᱵᱮᱱ ᱦᱚᱸ ᱵᱟᱵᱮᱱ ᱪᱟᱞᱟᱣ? ᱵᱟᱝ, ᱵᱟᱞᱮ ᱞᱟᱹᱭ ᱠᱟᱜ ᱠᱚᱣᱟ᱾ ᱟᱞᱮ ᱱᱤᱛᱚᱜ ᱢᱟ ᱱᱚᱝᱠᱟ ᱜᱮ ᱪᱟᱥ, ᱡᱟᱦᱟᱸᱭ ᱜᱮᱠᱚ ᱪᱟᱥ ᱮᱫᱟ, ᱢᱮᱱᱠᱷᱟᱱ ᱱᱚᱣᱟ ᱨᱮ ᱧᱮᱧᱮᱞ ᱞᱟᱹᱜᱤᱫ ᱛᱮᱫᱚ ᱚᱠᱚᱨ ᱵᱟᱠᱚ ᱦᱤᱡᱩᱜ ᱠᱟᱱᱟ᱾ ᱵᱟᱝ, ᱦᱚᱨᱴᱤᱠᱟᱞᱪᱟᱨ ᱞᱟᱦᱟᱛᱮ ᱠᱚ ᱛᱷᱚᱲᱟ ᱠᱚ ᱧᱮᱞ ᱵᱟᱲᱟᱭᱮᱫ ᱠᱟᱱ ᱛᱟᱦᱮᱱᱟ, ᱱᱤᱛᱚᱜ ᱚᱱᱟ ᱦᱚᱸ ᱩᱱᱠᱩ ᱚᱠᱟᱭᱮᱱ ᱪᱚ᱾ ᱦᱮᱸ, ᱡᱮᱢᱚᱱ ᱠᱤ ᱧᱮᱞᱚᱜ ᱠᱟᱱᱟ ᱢᱤᱫ ᱵᱟᱨ ᱫᱟᱨᱮ ᱨᱮ ᱡᱮ ᱩᱱᱠᱩ ᱛᱤᱡᱩ ᱜᱟᱸᱰᱨᱟ ᱡᱟᱦᱟᱸ ᱢᱮᱱᱟᱜ ᱠᱚᱣᱟ, ᱩᱱᱠᱩ ᱠᱚ ᱧᱮᱞᱚᱜ ᱠᱟᱱᱟ᱾ ᱱᱚᱜᱼᱚᱭ ᱱᱤᱭᱟᱹ ᱠᱚ ᱡᱟᱦᱟᱸ ᱨᱳᱜᱽ ᱱᱤᱨᱟᱢᱚᱭ ᱡᱟᱦᱟᱸ ᱠᱚ ᱢᱮᱱᱟ, ᱡᱮ ᱚᱱᱟ ᱡᱟᱛᱮ ᱪᱤᱠᱟᱛᱮ ᱚᱱᱟ ᱫᱟᱨᱮ ᱵᱟᱧᱪᱟᱜᱼᱟ, ᱦᱮᱸ, ᱚᱱᱠᱟ ᱞᱮᱠᱟ ᱵᱩᱫᱽᱫᱷᱤ ᱡᱩᱠᱛᱤ ᱠᱚᱫᱚ ᱩᱱᱠᱩ ᱵᱟᱝ, ᱩᱱᱠᱩ ᱵᱟᱠᱚ ᱦᱤᱡᱩᱜ ᱠᱟᱱᱟ᱾ ᱳᱭ ᱮᱢᱱᱤ ᱱᱚᱝᱠᱟ ᱥᱟᱦᱟᱨ ᱫᱚᱠᱟᱱ ᱨᱮ ᱥᱮᱱ ᱠᱟᱛᱮ ᱞᱟᱹᱭ ᱞᱮᱠᱷᱟᱡ ᱚᱱᱮ ᱵᱤᱥ ᱠᱚᱠᱚ ᱮᱢᱚᱜ ᱠᱟᱱᱟ, ᱚᱱᱟ ᱥᱯᱨᱮ ᱦᱩᱭᱩᱜ ᱠᱟᱱᱟ, ᱱᱤᱭᱟᱹ ᱠᱚᱜᱮ᱾ ᱡᱟᱦᱟᱸ ᱵᱚᱱ ᱟᱸᱡᱚᱢ ᱠᱮᱜᱼᱟ ᱵᱚᱱ, ᱜᱚᱢᱠᱮᱭ ᱞᱟᱹᱭᱟᱫ ᱵᱚᱱᱟ ᱡᱮ ᱪᱮᱫ ᱞᱮᱠᱟ ᱠᱟᱛᱮ ᱩᱱᱤ ᱩᱞ ᱫᱟᱨᱮᱭ ᱪᱟᱥ ᱞᱮᱜᱼᱟᱭ ᱟᱨ ᱪᱮᱫ ᱞᱮᱠᱟ ᱠᱟᱛᱮ ᱵᱩᱫᱽᱫᱷᱤ ᱡᱩᱠᱛᱤ ᱠᱚᱭ ᱧᱟᱢ ᱞᱮᱜᱼᱟ᱾ ᱢᱮᱱᱠᱷᱟᱱ ᱱᱤᱭᱟᱹ ᱫᱟᱨᱟᱢ ᱟᱨᱦᱚᱸ ᱩᱱᱤ ᱴᱷᱮᱱ ᱠᱩᱞᱤ ᱠᱩᱯᱞᱤ ᱦᱟᱸᱜ ᱛᱟᱦᱮᱱ ᱜᱮᱭᱟ, ᱢᱮᱱᱠᱷᱟᱱ ᱱᱤᱛᱚᱜ ᱚᱠᱛᱚ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱤᱧ ᱨᱩᱣᱟᱹᱲᱟ ᱟᱨᱦᱚᱸ ᱱᱤᱭᱟᱹ ᱠᱩᱞᱤ ᱠᱩᱯᱞᱤ ᱟᱠᱷᱲᱟ ᱨᱮ᱾ ᱡᱤᱨᱟᱹᱣ ᱛᱟᱭᱚᱢ ᱟᱨᱦᱚᱸᱧ ᱨᱩᱣᱟᱹᱲ ᱦᱮᱡ ᱮᱱᱟ ᱱᱤᱭᱟᱹ ᱠᱩᱞᱤ ᱠᱩᱯᱞᱤ ᱟᱠᱷᱲᱟ ᱨᱮ, ᱡᱟᱦᱟᱸᱭ ᱫᱚᱧ ᱠᱩᱞᱤᱭᱮᱫᱮ ᱠᱟᱱ ᱛᱟᱦᱮᱱᱟ ᱡᱮ ᱩᱞ ᱫᱟᱨᱮ ᱩᱱᱤ ᱪᱮᱫ ᱞᱮᱠᱟᱛᱮᱭ ᱪᱟᱥ ᱠᱮᱜᱼᱟ ᱟᱨ ᱪᱮᱫ ᱞᱮᱠᱟᱛᱮ ᱵᱩᱫᱽᱫᱷᱤ ᱡᱩᱠᱛᱤ ᱠᱚᱭ ᱧᱟᱢ ᱠᱮᱜᱼᱟ᱾ ᱪᱮᱫᱟᱜ ᱥᱮ ᱫᱤᱥᱚᱢ ᱨᱮ ᱟᱹᱰᱤ ᱜᱟᱱ ᱜᱮ ᱦᱚᱲ ᱢᱮᱱᱟᱜ ᱠᱚᱣᱟ, ᱟᱹᱰᱤ ᱜᱟᱱ ᱜᱮ ᱥᱟᱱᱛᱟᱲ ᱢᱮᱱᱟᱜ ᱟᱠᱟᱫ ᱠᱚᱣᱟ, ᱢᱮᱱᱠᱷᱟᱱ ᱟᱹᱰᱤ ᱜᱟᱱ ᱡᱟᱭᱜᱟ ᱡᱩᱢᱤ ᱜᱮ ᱵᱟᱹᱲᱛᱤ ᱢᱮᱱᱟᱜ ᱛᱟᱠᱚᱣᱟ, ᱢᱮᱱᱠᱷᱟᱱ ᱱᱚᱜᱼᱚᱭ ᱩᱞ ᱫᱟᱨᱮ ᱠᱚ ᱪᱟᱥ ᱠᱟᱛᱮ ᱡᱟᱦᱟᱸ ᱯᱚᱭᱥᱟ ᱠᱚ ᱨᱳᱡᱽᱜᱟᱨ ᱨᱮᱭᱟᱜ ᱢᱤᱫᱴᱟᱝ ᱵᱩᱫᱽᱫᱷᱤ, ᱚᱱᱟ ᱥᱟᱶᱛᱮ ᱡᱟᱦᱟᱸ ᱵᱚᱱ ᱧᱮᱞᱮᱫ ᱠᱟᱱᱟ ᱠᱟᱱᱴᱷᱟᱲ ᱫᱟᱨᱮ ᱪᱟᱥ ᱠᱟᱛᱮ ᱯᱚᱭᱥᱟ ᱨᱳᱡᱽᱜᱟᱨ ᱨᱮᱭᱟᱜ ᱵᱩᱫᱽᱫᱷᱤ, ᱱᱚᱝᱠᱟᱱᱟᱜ ᱫᱚ ᱵᱟᱝ ᱠᱚ ᱞᱟᱜᱟᱣᱮᱫ ᱠᱟᱱᱟ᱾ ᱟᱹᱰᱤ ᱜᱟᱱ ᱦᱚᱲ ᱡᱟᱦᱟᱸ ᱢᱮᱱᱟᱜ ᱠᱚᱣᱟ ᱡᱮ ᱵᱟᱹᱲᱛᱤ ᱜᱮᱠᱚ ᱫᱚᱦᱚᱭᱮᱫ ᱠᱟᱱᱟ ᱚᱱᱟ ᱠᱚ ᱡᱟᱭᱜᱟ ᱡᱩᱢᱤ ᱠᱚ, ᱢᱮᱱᱠᱷᱟᱱ ᱚᱱᱟ ᱠᱚ ᱨᱮᱭᱟᱜ ᱜᱮ ᱜᱟᱞᱢᱟᱨᱟᱣ ᱱᱚᱰᱮ ᱞᱤᱧ ᱮᱛᱚᱦᱚᱵ ᱠᱟᱫᱟ, ᱚᱱᱟ ᱜᱮᱵᱚᱱ ᱟᱸᱡᱚᱢᱟ᱾ ᱟᱨᱦᱚᱸ ᱤᱧ ᱡᱟᱦᱟᱸᱭ ᱪᱟᱹᱥᱤ ᱱᱚᱰᱮ ᱢᱮᱱᱟᱭ ᱟᱠᱟᱫᱮᱭᱟ, ᱡᱟᱦᱟᱸᱭ ᱩᱞ ᱫᱟᱨᱮ ᱨᱚᱦᱚᱭ ᱟᱠᱟᱫᱟ, ᱩᱱᱤ ᱴᱷᱮᱱ ᱤᱧ ᱠᱩᱞᱤ ᱠᱩᱯᱞᱤ ᱨᱮᱧ ᱪᱟᱞᱟᱜ ᱠᱟᱱᱟ᱾ ᱫᱟᱜ ᱫᱚ ᱱᱤᱛᱚᱜ ᱫᱚ ᱮᱱᱛᱮᱫ ᱱᱤᱛᱚᱜ ᱠᱷᱚᱨᱟ ᱥᱤᱡᱤᱱ ᱠᱟᱱᱟ, ᱱᱤᱛᱚᱜ ᱫᱟᱜ ᱫᱚ ᱵᱟᱞᱮ ᱮᱢᱟᱜ ᱠᱟᱱᱟ, ᱡᱟᱜᱮ ᱚᱱᱮ ᱥᱯᱨᱮ ᱵᱟᱲᱟ ᱠᱟᱛᱮᱫ ᱜᱮ᱾ ᱟᱨ ᱱᱚᱝᱠᱟ ᱮᱢᱱᱤ ᱡᱮ ᱫᱟᱜ ᱞᱟᱜᱟᱣ ᱚᱱᱠᱟ ᱫᱚ ᱵᱟᱹᱱᱩᱜᱼᱟ᱾ ᱡᱮᱢᱚᱱ ᱢᱟᱞᱫᱟ ᱥᱟᱭᱤᱰ ᱨᱮ ᱡᱟᱦᱟᱸ ᱞᱮᱠᱟ ᱧᱮᱞᱚᱜ ᱠᱟᱱᱟ, ᱢᱟᱞᱫᱟ ᱥᱟᱭᱤᱰ ᱨᱮ ᱵᱟᱦᱟ ᱥᱟᱵ ᱞᱮᱱᱠᱷᱟᱱ ᱜᱮ 15 ᱫᱤᱱ ᱨᱮ ᱢᱤᱫ ᱪᱟᱸᱫᱳ ᱢᱩᱫᱽᱨᱮ ᱡᱟᱦᱟᱸ ᱠᱚ ᱫᱟᱜ ᱟᱜᱼᱟ ᱠᱚ, ᱚᱱᱠᱟ ᱫᱚ ᱠᱤ ᱵᱟᱯᱮ ᱞᱟᱜᱟᱜᱼᱟ? ᱵᱟᱝ, ᱚᱱᱠᱟ ᱫᱚ ᱵᱟᱞᱮ ᱫᱟᱜ ᱟᱜ ᱠᱟᱱᱟ᱾ ᱪᱮᱫᱟᱜ ᱡᱮ ᱵᱟᱹᱱᱩᱜᱼᱟ ᱮᱱᱛᱮᱫ ᱫᱟᱜ ᱨᱮ ᱵᱮᱵᱚᱥᱛᱷᱟ ᱜᱮ᱾ ᱚᱠᱟᱨᱮ ᱫᱟᱜ ᱮᱢ ᱧᱟᱢᱟ? ᱱᱤᱛᱚᱜ ᱢᱟ ᱢᱟᱱᱮ ᱠᱷᱚᱨᱟ ᱥᱤᱡᱤᱱ ᱠᱟᱱᱟ, ᱱᱤᱛᱚᱜ ᱫᱟᱜ ᱵᱟᱹᱱᱩᱜᱼᱟ᱾ ᱜᱚᱢᱠᱮ ᱠᱟᱛᱷᱟ ᱨᱮ ᱵᱟᱲᱟᱭᱚᱜ ᱠᱟᱱᱟ, ᱡᱟᱦᱟᱸ ᱫᱚ ᱱᱚᱰᱮ ᱠᱷᱚᱨᱟ ᱥᱤᱡᱤᱱ ᱠᱟᱱᱟ, ᱠᱷᱚᱨᱟ ᱥᱤᱡᱤᱱ ᱨᱮᱭᱟᱜ ᱠᱟᱛᱷᱟᱭ ᱞᱟᱹᱭᱮᱫ ᱠᱟᱱᱟ, ᱡᱟᱦᱟᱸ ᱫᱚ ᱱᱤᱛᱚᱜ ᱪᱟᱹᱛ ᱵᱟᱹᱭᱥᱟᱹᱠᱷ ᱫᱤᱱ ᱠᱟᱱᱟ᱾ ᱪᱟᱹᱛ ᱵᱟᱹᱭᱥᱟᱹᱠᱷ ᱫᱤᱱ ᱫᱚ ᱡᱚᱛᱚ ᱦᱚᱲ ᱵᱚᱱ ᱵᱟᱲᱟᱭ ᱜᱮᱭᱟ, ᱡᱟᱦᱟᱸ ᱫᱚ ᱫᱟᱜ ᱨᱮᱭᱟᱜ ᱟᱹᱰᱤ ᱟᱱᱟᱴ ᱛᱟᱦᱮᱱᱟ᱾ ᱢᱮᱱᱠᱷᱟᱱ ᱮᱱ ᱨᱮᱦᱚᱸ ᱜᱚᱢᱠᱮ ᱡᱟᱦᱟᱸᱭ ᱞᱟᱹᱭ ᱠᱮᱜᱼᱟ ᱡᱮ ᱩᱞ 10 ᱵᱤᱜᱷᱟᱹ ᱩᱞᱮ ᱪᱟᱥ ᱟᱠᱟᱫᱟ, ᱡᱟᱦᱟᱸ ᱫᱚ ᱟᱡ ᱵᱷᱚᱵᱤᱥᱥᱚᱛ ᱨᱮᱭᱟᱜ ᱢᱤᱫᱴᱟᱝ ᱪᱤᱱᱛᱟᱹ ᱠᱟᱛᱮ, ᱡᱟᱦᱟᱸ ᱠᱚ ᱴᱷᱟᱶ ᱨᱮ ᱩᱱᱤᱭᱟᱜ ᱪᱟᱥ ᱟᱵᱟᱫ ᱟᱹᱰᱤ ᱠᱚᱢ ᱜᱮ ᱦᱩᱭᱩᱜ ᱠᱟᱱᱟ, ᱡᱟᱦᱟᱸ ᱫᱚ ᱦᱩᱲᱩ ᱠᱚ ᱠᱚᱢ ᱠᱚ ᱦᱩᱭᱩᱜ ᱠᱟᱱᱟ, ᱚᱱᱟ ᱠᱚ ᱴᱷᱟᱶ ᱨᱮ ᱩᱱᱤ ᱩᱞ ᱫᱟᱨᱮᱭ ᱪᱟᱥ ᱟᱠᱟᱫᱟ, ᱡᱟᱛᱮ ᱮᱴᱟᱜ ᱦᱚᱲ ᱦᱚᱸ ᱚᱱᱠᱟ ᱵᱚᱱ ᱪᱟᱥ ᱢᱟ, ᱚᱱᱟ ᱵᱚᱱ ᱠᱩᱨᱩᱢᱩᱴᱩᱭᱟ᱾ ᱢᱮᱱᱠᱷᱟᱱ ᱟᱨᱦᱚᱸ ᱤᱧ ᱜᱚᱢᱠᱮ ᱴᱷᱮᱱ ᱱᱤᱭᱟᱹ ᱠᱩᱠᱞᱤᱧ ᱫᱚᱦᱚᱭᱟ, ᱱᱚᱜᱼᱚᱭ ᱡᱮ ᱩᱞ ᱫᱟᱨᱮ ᱨᱮ ᱱᱤᱛᱚᱜ ᱫᱟᱜ ᱵᱟᱝ ᱞᱟᱜᱟᱣᱟᱜ ᱠᱟᱱᱟ, ᱢᱮᱱᱠᱷᱟᱱ ᱛᱟᱭᱱᱚᱢ ᱫᱟᱨᱟᱢ ᱡᱟᱦᱟᱸ ᱫᱟᱜ ᱦᱟᱸᱜ ᱞᱟᱜᱟᱣᱟ, ᱡᱟᱦᱟᱸ ᱫᱚ ᱟᱥᱟᱲ ᱥᱟᱱ ᱫᱤᱱ ᱫᱟᱜ ᱮ ᱧᱟᱢᱟ, ᱥᱮ ᱵᱟᱝ? ᱦᱮᱸ, ᱩᱱ ᱡᱚᱠᱷᱟᱜ ᱢᱟ ᱫᱟᱜ ᱢᱟ ᱧᱟᱢ ᱜᱮ, ᱩᱱ ᱡᱚᱠᱷᱟᱜ ᱫᱚ ᱫᱟᱜ ᱫᱚᱭ ᱧᱟᱢ ᱜᱮᱭᱟ, ᱵᱟᱹᱨᱥᱟᱹ ᱫᱤᱱ ᱫᱚ᱾ ᱵᱟᱹᱨᱥᱟᱹ ᱫᱤᱱ᱾ ᱦᱮᱸ᱾ ᱛᱚ ᱱᱤᱛᱚᱜ ᱦᱚᱸᱜᱼᱚᱭ ᱛᱟᱦᱞᱮ ᱟᱹᱰᱤᱜᱟᱱ ᱦᱚᱲ ᱜᱮ ᱱᱤᱭᱟᱹ ᱡᱚ ᱥᱟᱵᱚᱜ ᱞᱟᱹᱜᱤᱫ ᱥᱮ ᱡᱚ ᱡᱟᱛᱮ ᱵᱟᱦᱟ ᱡᱟᱛᱮ ᱟᱞᱚ ᱡᱷᱟᱲᱟᱜ, ᱚᱱᱟ ᱛᱮᱠᱚ ᱫᱟᱜ ᱟᱜ ᱠᱟᱱᱟ, ᱦᱮᱸ, ᱟᱨ ᱠᱚ ᱥᱯᱨᱮᱭᱮᱫ ᱠᱟᱱᱟ᱾ ᱛᱟᱦᱞᱮ ᱱᱚᱰᱮ ᱫᱚ ᱚᱱᱠᱟᱱ ᱵᱮᱵᱚᱥᱛᱷᱟ ᱫᱚ? ᱚᱱᱠᱟᱱᱟᱜ ᱵᱮᱵᱚᱥᱛᱷᱟ ᱫᱚ ᱱᱚᱰᱮ ᱫᱚ ᱵᱟᱹᱱᱩᱜᱼᱟ᱾ ᱛᱚ ᱥᱚᱨᱠᱟᱨ ᱯᱟᱦᱴᱟ ᱠᱷᱚᱱ ᱢᱟ ᱟᱹᱰᱤᱜᱟᱱ ᱦᱚᱸᱜᱼᱚᱭ ᱢᱟᱨᱥᱟᱞ ᱠᱚ ᱡᱟᱦᱟᱸᱭ ᱮᱢ ᱠᱟᱱᱟ, ᱢᱮᱱᱠᱷᱟᱱ ᱚᱱᱠᱟ ᱢᱟᱨᱥᱟᱞ ᱦᱚᱛᱮ ᱛᱮᱜᱮ ᱚᱸᱰᱮ ᱫᱟᱜ ᱨᱮᱭᱟᱜ ᱡᱟᱦᱟᱱ ᱵᱮᱵᱚᱥᱛᱷᱟ? ᱵᱟᱹᱱᱩᱜᱼᱟ ᱱᱚᱣᱟ ᱤᱭᱟᱹ ᱨᱮᱫᱚ, ᱱᱚᱰᱮ ᱢᱟ ᱢᱟᱨᱥᱟᱞ ᱱᱤᱭᱟᱹ ᱮᱞᱟᱠᱟ ᱨᱮᱢᱟ᱾ ᱱᱚᱰᱮ ᱡᱮ ᱱᱚᱜᱼᱚᱭ ᱵᱟᱜᱟᱱ ᱢᱮᱱᱟᱜᱼᱟ, ᱵᱟᱜᱟᱱ ᱟᱰᱮ ᱯᱟᱥᱮ ᱦᱚᱸ ᱵᱟᱹᱱᱩᱜᱼᱟ ᱢᱟᱨᱥᱟᱞ ᱪᱮᱫ ᱦᱚᱸ᱾ ᱢᱟᱨᱥᱟᱞ ᱛᱟᱦᱮᱱ ᱠᱷᱟᱡ ᱫᱚ ᱫᱟᱜ ᱨᱮᱭᱟᱜ ᱵᱮᱵᱚᱥᱛᱷᱟ ᱫᱚ ᱦᱩᱭ ᱠᱚᱜ ᱜᱮᱭᱟ, ᱟᱫᱚ ᱵᱟᱹᱱᱩᱜ ᱡᱮ᱾ ᱟᱫᱚ ᱱᱤᱭᱟᱹ ᱵᱟᱨᱮᱛᱮ ᱠᱤ ᱱᱚᱜᱼᱚᱭ ᱡᱮ ᱱᱤᱭᱟᱹ ᱟᱛᱳ ᱨᱮ ᱱᱩᱱᱟᱹᱜ ᱫᱟᱜ ᱨᱮᱭᱟᱜ ᱟᱱᱟᱴ ᱢᱤᱫᱴᱟᱝ, ᱚᱱᱟ ᱵᱚᱱ ᱢᱮᱱᱟ ᱫᱟᱜ ᱨᱮᱭᱟᱜ ᱟᱱᱟᱴ ᱢᱮᱱᱟᱜᱼᱟ, ᱢᱮᱱᱠᱷᱟᱱ ᱱᱤᱭᱟᱹ ᱵᱟᱨᱮᱛᱮ ᱠᱤ ᱥᱚᱨᱠᱟᱨ ᱨᱮᱱ ᱦᱚᱲ ᱠᱤ ᱞᱟᱹᱭ ᱦᱩᱭ ᱠᱟᱱᱟ ᱵᱟᱝᱟ? ᱥᱚᱨᱠᱟᱨ ᱦᱚᱲ ᱫᱚ ᱵᱟᱰᱟᱭ ᱜᱮᱭᱟ ᱠᱚ, ᱟᱫᱚ ᱚᱱᱮ ᱢᱤᱫᱴᱮᱡ ᱚᱱᱮ ᱠᱷᱮᱛ ᱪᱮᱛᱟᱱ ᱨᱮ ᱚᱱᱮ ᱡᱟᱭᱜᱟ ᱡᱟᱭᱜᱟ ᱨᱮ ᱢᱟᱨᱥᱟᱞ ᱠᱚ ᱵᱤᱫ ᱟᱠᱟᱫᱟ, ᱚᱱᱟ ᱦᱚᱸᱛᱚ ᱛᱷᱚᱲᱟ ᱛᱷᱚᱲᱟ ᱫᱟᱜ ᱩᱰᱩᱠᱚᱜ ᱠᱟᱱᱟ, ᱟᱹᱰᱤ ᱟᱸᱴ ᱫᱟᱜ ᱢᱟ ᱵᱟᱹᱱᱩᱜᱼᱟ᱾ ᱛᱚ ᱡᱟᱦᱟᱸ ᱵᱟᱹᱫᱽ ᱵᱟᱹᱭᱦᱟᱹᱲ ᱫᱟᱜ ᱞᱟᱹᱜᱤᱫ ᱡᱮ ᱢᱟᱨᱥᱟᱞ ᱡᱟᱦᱟᱸ ᱠᱚ ᱵᱤᱫ ᱟᱠᱟᱫᱟ, ᱚᱱᱟ ᱫᱚ ᱵᱟᱹᱫᱽ ᱵᱟᱹᱭᱦᱟᱹᱲ ᱨᱮᱭᱟᱜ ᱯᱷᱚᱥᱚᱞ ᱯᱮ ᱫᱟᱜ ᱠᱟᱱᱟ ᱥᱮ ᱚᱸᱰᱮ ᱠᱷᱚᱱ ᱱᱚᱜᱼᱚᱭ ᱡᱮ ᱧᱩ ᱫᱟᱜ? ᱵᱟᱝ, ᱧᱩ ᱫᱟᱜ ᱫᱚ ᱵᱟᱝ ᱠᱟᱱᱟ, ᱚᱱᱟ ᱫᱚ ᱵᱟᱹᱭᱦᱟᱹᱲ ᱨᱮ ᱢᱮᱱᱟᱜᱼᱟ, ᱚᱱᱟ ᱫᱚ ᱪᱟᱥᱵᱟᱥ ᱞᱟᱹᱜᱤᱫ ᱛᱮ᱾ ᱪᱟᱥᱵᱟᱥ ᱞᱟᱹᱜᱤᱫ ᱛᱮ, ᱦᱮᱸ᱾ ᱛᱚ ᱚᱱᱟ ᱫᱚ ᱥᱚᱨᱠᱟᱨ ᱠᱷᱚᱡ ᱜᱮᱠᱚ? ᱦᱮᱸ, ᱥᱚᱨᱠᱟᱨ ᱠᱷᱚᱡ ᱜᱮᱠᱚ ᱱᱮᱜᱼᱮ ᱠᱚ ᱵᱮᱱᱟᱣ ᱠᱟᱫᱟ᱾ ᱟᱹᱰᱤ ᱫᱤᱱ ᱫᱚ ᱵᱟᱝ ᱦᱩᱭ ᱠᱟᱱᱟ? ᱵᱟᱝ ᱦᱩᱭ ᱠᱟᱱᱟ, ᱵᱚᱪᱷᱚᱨ ᱠᱷᱟᱱᱤᱠ ᱦᱩᱭᱩᱜ ᱠᱟᱱᱟ ᱱᱟᱦᱟᱜ᱾ ᱛᱚ ᱱᱚᱜᱼᱚᱭ ᱱᱤᱭᱟᱹ ᱢᱟᱨᱥᱟᱞ ᱫᱟᱜ ᱡᱟᱦᱟᱸ ᱯᱮ ᱵᱮᱵᱚᱦᱟᱨᱮᱫ ᱠᱟᱱᱟ ᱪᱟᱥᱵᱟᱥ ᱞᱟᱹᱜᱤᱫ ᱛᱮ, ᱢᱮᱱᱠᱷᱟᱱ ᱡᱟᱦᱟᱸ ᱵᱮᱱ ᱵᱟᱜᱟᱱ ᱡᱟᱦᱟᱸ ᱵᱮᱱ ᱟᱵᱟᱫ ᱠᱟᱫᱟ, ᱚᱱᱟ ᱨᱮᱢᱟ ᱫᱟᱜ ᱵᱟᱵᱮᱱ ᱧᱟᱢᱮᱫ ᱠᱟᱱ᱾ ᱦᱮᱸ, ᱢᱮᱱᱠᱷᱟᱱ ᱮᱴᱟᱜ ᱱᱟᱠᱷᱟ ᱚᱱᱟ ᱫᱚ ᱛᱟᱦᱮᱸᱭᱮᱱᱟ᱾ ᱛᱚ ᱱᱤᱭᱟᱹ ᱟᱵᱮᱱᱟᱜ ᱵᱟᱜᱟᱱ ᱞᱟᱹᱜᱤᱫ ᱛᱮ ᱠᱤ ᱚᱸᱰᱮ ᱡᱟᱦᱟᱱ ᱫᱚᱨᱠᱷᱟᱥᱛᱚ ᱱᱚᱝᱠᱟᱱᱟᱜ ᱵᱟᱵᱮᱱ ᱮᱢ ᱠᱟᱫᱟ? ᱵᱟᱝ, ᱵᱟᱝ ᱮᱢ ᱟᱠᱟᱱᱟ᱾ ᱡᱟᱦᱟᱸ ᱫᱚ ᱧᱩ ᱫᱟᱜ ᱢᱟ ᱮᱴᱟᱜ ᱨᱮ ᱢᱮᱱᱟᱜᱼᱟ, ᱟᱨ ᱪᱟᱥ ᱫᱟᱜ ᱢᱟ ᱮᱴᱟᱜ ᱨᱮ, ᱡᱟᱦᱟᱸ ᱢᱟᱨᱥᱟᱞ ᱠᱟᱛᱷᱟ ᱵᱮᱱ ᱞᱟᱹᱭᱮᱫ ᱠᱟᱱᱟ, ᱛᱚ ᱚᱱᱟ ᱢᱟᱨᱥᱟᱞ ᱨᱮᱭᱟᱜ ᱫᱟᱜ ᱱᱤᱛᱚᱜ ᱪᱮᱫ ᱞᱮᱠᱟᱛᱮ ᱵᱮᱵᱚᱦᱟᱨᱮᱫ ᱠᱟᱱᱟ? ᱪᱮᱫ ᱪᱟᱥ ᱨᱮᱠᱚ ᱵᱮᱵᱚᱦᱟᱨ? ᱚᱱᱟ ᱫᱚ ᱱᱤᱛᱚᱜ ᱫᱚ ᱵᱟᱠᱚ ᱵᱮᱵᱚᱦᱟᱨ ᱮᱫᱟ, ᱱᱤᱛᱚᱜ ᱢᱟ ᱪᱮᱫ ᱦᱚᱸ ᱵᱟᱹᱱᱩᱜᱼᱟ᱾ ᱱᱤᱛᱚᱜ ᱫᱚ ᱮᱢᱱᱤ ᱜᱮ ᱫᱩᱲᱩᱵ ᱢᱮᱱᱟᱜᱼᱟ᱾ ᱟᱨ ᱤᱱᱟᱹ ᱦᱩᱲᱩ ᱜᱚᱡᱚᱜ ᱥᱚᱢᱚᱭ ᱨᱮ ᱩᱱ ᱡᱚᱠᱷᱟᱜ ᱠᱚ ᱫᱟᱜ ᱵᱟᱲᱟᱣᱟᱫᱟ, ᱟᱨ ᱵᱟᱠᱷᱟᱡ ᱫᱚ ᱮᱢᱱᱤ ᱜᱮ ᱫᱩᱲᱩᱵ ᱜᱮ ᱢᱮᱱᱟᱜᱼᱟ᱾ ᱱᱤᱛᱚᱜ ᱫᱚ ᱵᱟᱠᱚ ᱫᱟᱜ ᱠᱟᱱᱟ? ᱵᱟᱝ᱾ ᱛᱚ ᱦᱚᱸᱜᱼᱚᱭ ᱡᱮ ᱤᱱᱠᱟ ᱜᱮ ᱢᱮᱱᱟᱜᱼᱟ᱾ ᱢᱟᱨᱥᱟᱞ ᱡᱟᱦᱟᱸ ᱢᱮᱱᱟᱜ ᱠᱟᱫᱟ, ᱢᱟᱨᱥᱟᱞ ᱠᱤ ᱥᱚᱨᱠᱟᱨ ᱨᱮᱱ ᱦᱚᱲ ᱠᱚ ᱪᱟᱞᱟᱣᱮᱫ ᱠᱟᱱᱟ ᱥᱮ ᱟᱛᱳ ᱴᱚᱞᱟ ᱨᱮᱱ ᱦᱚᱲ? ᱵᱟᱝ, ᱟᱛᱳ ᱴᱚᱞᱟ ᱨᱮᱱ ᱦᱚᱲ ᱜᱮ, ᱩᱱᱠᱩ ᱚᱱᱠᱟ ᱜᱮᱠᱚ ᱮᱢ ᱠᱟᱜ ᱠᱚᱣᱟ, ᱢᱤᱫᱴᱮᱡ ᱠᱚᱢᱤᱴᱤ ᱜᱚᱴᱷᱚᱱ ᱠᱟᱛᱮ ᱞᱮᱠᱟ ᱚᱱᱠᱟ ᱢᱮᱱᱟᱜᱼᱟ᱾ ᱢᱟᱱᱮ ᱢᱤᱫᱴᱟᱝ ᱠᱚᱢᱤᱴᱤ ᱠᱚ ᱮᱢ ᱠᱟᱜ ᱠᱚᱣᱟ ᱡᱮ ᱟᱯᱮ ᱫᱚ ᱢᱟ ᱱᱤᱭᱟᱹ ᱪᱟᱞᱟᱣ ᱯᱮ᱾ ᱦᱮᱸ, ᱦᱮᱸ᱾ ᱚᱱᱠᱟ ᱢᱮᱱᱟᱜᱼᱟ᱾ ᱛᱟᱦᱞᱮ ᱚᱱᱟ ᱪᱟᱥᱵᱟᱥ ᱚᱠᱟ ᱚᱠᱛᱚ ᱦᱩᱭᱩᱜ ᱠᱟᱱᱟ, ᱩᱱ ᱚᱠᱛᱚ ᱠᱤ ᱠᱷᱟᱹᱞᱤ ᱠᱚ ᱫᱟᱜ ᱠᱟᱱᱟ? ᱦᱮᱸ, ᱤᱱᱟᱹ ᱥᱚᱢᱚᱭ ᱜᱮ, ᱤᱱᱟᱹ ᱥᱚᱢᱚᱭ ᱜᱮ᱾ ᱟᱨ ᱱᱤᱛᱚᱜ ᱠᱷᱚᱨᱟ ᱥᱚᱢᱚᱭ ᱱᱚᱛᱮ ᱫᱚ ᱪᱮᱫ ᱦᱚᱸ, ᱪᱮᱫ ᱯᱷᱚᱥᱚᱞ ᱦᱚᱸ ᱵᱟᱹᱱᱩᱜᱼᱟ᱾ ᱛᱚ ᱱᱚᱜᱼᱚᱭ ᱡᱮ ᱜᱚᱴᱟ ᱵᱟᱹᱭᱦᱟᱹᱲ ᱢᱟ ᱚᱱᱠᱟ ᱧᱮᱞᱚᱜ ᱠᱟᱱᱟ ᱡᱮ ᱡᱟᱦᱟᱱ ᱯᱷᱚᱥᱚᱞ ᱜᱮ ᱵᱟᱹᱱᱩᱜ ᱟᱠᱟᱫᱟ, ᱡᱟᱦᱟᱸ ᱫᱚ ᱜᱩᱦᱩᱢ ᱦᱚᱸ ᱵᱟᱹᱱᱩᱜ ᱟᱠᱟᱫᱟ, ᱡᱟᱦᱟᱸ ᱫᱚ ᱡᱚᱱᱰᱨᱟ ᱦᱚᱸ ᱵᱟᱹᱱᱩᱜ ᱟᱠᱟᱫᱟ᱾ ᱦᱮᱸ, ᱱᱤᱛᱟᱜ ᱡᱟᱦᱟᱸ ᱫᱚ ᱧᱮᱞᱚᱜ ᱠᱟᱱᱟ ᱡᱮ ᱱᱤᱛᱚᱜ ᱥᱚᱢᱚᱭ ᱨᱮ ᱯᱟᱴ ᱠᱚ ᱪᱟᱥᱟ, ᱢᱮᱱᱠᱷᱟᱱ ᱯᱟᱴ ᱦᱚᱸ ᱦᱩᱱᱟᱹᱝ ᱵᱟᱹᱱᱩᱜ ᱟᱠᱟᱫᱟ᱾ ᱱᱤᱭᱟᱹ ᱫᱚ ᱚᱠᱟᱴᱟᱜ ᱚᱵᱷᱟᱵᱽ ᱛᱮ ᱵᱟᱝ ᱠᱚ ᱫᱚᱦᱚᱭᱮᱫ ᱠᱟᱱᱟ? ᱡᱟᱦᱟᱸ ᱫᱚ ᱫᱟᱜ ᱟᱱᱟᱴ ᱛᱮ? ᱫᱟᱜ ᱟᱱᱟᱴ ᱛᱮᱜᱮ ᱱᱤᱛᱚᱜ ᱫᱚ ᱱᱚᱣᱟ ᱫᱚ᱾ ᱟᱨ ᱯᱟᱴ ᱫᱚ ᱴᱷᱤᱠ ᱟᱞᱮ ᱱᱚᱣᱟ ᱫᱤᱥᱚᱢ ᱫᱚ ᱱᱚᱛᱮ ᱫᱚ ᱮᱱᱛᱮᱫ ᱵᱟᱠᱚ ᱪᱟᱥᱮᱫ ᱛᱮ ᱵᱟᱠᱚ ᱵᱟᱰᱟᱭᱟ ᱯᱟᱴ ᱪᱟᱥᱚᱜ ᱫᱚ᱾ ᱯᱟᱴ ᱪᱟᱥᱚᱜ ᱚᱱᱛᱮ ᱫᱚ ᱵᱟᱰᱟᱭ ᱡᱟᱹᱨᱩᱲᱟ, ᱵᱟᱠᱷᱟᱡ ᱫᱚ ᱪᱤᱠᱟᱹᱛᱮᱢ ᱪᱟᱥᱟ? ᱱᱚᱜᱼᱚ ᱱᱚᱣᱟ ᱠᱟᱱᱟ ᱢᱤᱫᱴᱮᱡ ᱫᱚ᱾ ᱜᱚᱢᱠᱮᱭᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱫᱚ ᱱᱚᱛᱮ ᱨᱮ ᱢᱤᱫᱴᱮᱱ ᱯᱷᱚᱥᱚᱞ ᱜᱮ ᱡᱟᱹᱥᱛᱤ ᱪᱟᱥ ᱦᱩᱭᱩᱜ ᱠᱟᱱᱟ, ᱡᱟᱦᱟᱸ ᱫᱚ ᱟᱜᱷᱟᱲ ᱦᱩᱲᱩ ᱡᱟᱦᱟᱸ ᱵᱚᱱ ᱢᱮᱛᱟᱜ ᱠᱟᱱᱟ, ᱚᱱᱟ ᱟᱜᱷᱟᱲ ᱦᱩᱲᱩ᱾ ᱛᱚ ᱚᱱᱟ ᱠᱷᱟᱹᱛᱤᱨ ᱛᱮ ᱡᱟᱦᱟᱸ ᱫᱚ ᱜᱚᱢᱠᱮᱭᱟᱜ ᱱᱚᱰᱮ ᱫᱚ ᱡᱩᱢᱤ ᱡᱟᱭᱜᱟ ᱠᱚᱦᱚᱸ ᱢᱮᱱᱟᱜ ᱛᱮ ᱩᱱᱤ ᱫᱚ ᱩᱞ ᱵᱟᱜᱟᱱᱮ ᱪᱟᱥ ᱟᱠᱟᱫᱟ᱾ ᱟᱨ ᱚᱱᱟ ᱩᱞ ᱵᱟᱜᱟᱱ ᱨᱮ ᱩᱱᱤ ᱠᱩᱠᱢᱩ ᱟᱠᱟᱫᱟ ᱡᱮ ᱡᱟᱦᱟᱸ ᱫᱚ ᱩᱱᱤ ᱜᱩᱱᱟᱹᱱ ᱟᱠᱟᱱᱟ ᱡᱮ ᱢᱤᱫ ᱫᱤᱱ ᱦᱤᱞᱳᱜ ᱚᱱᱟ ᱨᱮᱭᱟᱜ ᱤᱧ ᱯᱷᱚᱥᱚᱞᱤᱧ ᱧᱟᱢᱟ, ᱚᱱᱟ ᱠᱷᱟᱹᱛᱤᱨ ᱛᱮ ᱱᱩᱱᱟᱹᱜ ᱮ ᱪᱟᱥ ᱟᱠᱟᱫᱟ᱾ ᱢᱮᱱᱠᱷᱟᱱ ᱫᱟᱜ ᱵᱟᱹᱱᱩᱜ ᱨᱮᱦᱚᱸ ᱟᱭᱟᱜ ᱢᱚᱱᱮ ᱨᱮᱭᱟᱜ ᱢᱤᱫᱴᱟᱝ ᱡᱳᱨ ᱢᱮᱱᱟᱜ ᱟᱠᱟᱫᱟ, ᱟᱭᱟᱜ ᱢᱤᱫᱴᱟᱝ ᱢᱚᱱᱮ ᱨᱮᱭᱟᱜ ᱠᱩᱨᱩᱢᱩᱴᱩ ᱢᱮᱱᱟᱜ ᱟᱠᱟᱫᱟ ᱡᱮ ᱤᱧ ᱩᱞ ᱵᱟᱜᱟᱱ ᱪᱟᱥ ᱠᱟᱛᱮ ᱜᱮ ᱤᱧ ᱢᱤᱫ ᱫᱤᱱ ᱦᱤᱞᱳᱜ ᱯᱚᱭᱥᱟᱧ ᱨᱳᱡᱽᱜᱟᱨᱟ᱾ ᱢᱮᱱᱠᱷᱟᱱ ᱡᱟᱦᱟᱸ ᱮᱴᱟᱜ ᱮᱴᱟᱜ ᱯᱷᱚᱥᱚᱞ ᱠᱚᱫᱚ ᱥᱮᱨᱢᱟ ᱵᱷᱳᱨ ᱨᱮ ᱢᱤᱫ ᱫᱷᱚᱢ ᱦᱩᱭᱩᱜ ᱠᱟᱱᱟ, ᱢᱮᱱᱠᱷᱟᱱ ᱱᱤᱭᱟᱹ ᱩᱞ ᱵᱟᱜᱟᱱ ᱡᱟᱦᱟᱸᱭ ᱪᱟᱥ ᱟᱠᱟᱫᱟ, ᱱᱤᱭᱟᱹ ᱫᱚ ᱦᱟᱸᱜ ᱵᱟᱨ ᱯᱮ ᱪᱟᱸᱫᱚ ᱥᱮ ᱵᱟᱨ ᱯᱮ ᱥᱮᱨᱢᱟ ᱛᱟᱭᱚᱢ ᱚᱱᱟ ᱨᱮᱭᱟᱜ ᱡᱚ ᱵᱤᱞᱤ ᱮᱢᱟ᱾ ᱚᱱᱟ ᱨᱮᱭᱟᱜ ᱟᱥᱟ ᱛᱮᱜᱮ ᱜᱚᱢᱠᱮ ᱫᱚ ᱩᱞ ᱵᱟᱜᱟᱱ ᱫᱚᱭ ᱪᱟᱥ ᱟᱠᱟᱫᱟ᱾ ᱚᱱᱟ ᱠᱚ ᱢᱮᱱᱟ, ᱱᱤᱡᱮᱨ ᱛᱮ ᱧᱮᱞ ᱞᱮᱠᱷᱟᱱ ᱢᱟ ᱩᱞ ᱵᱟᱜᱟᱱ ᱨᱮ ᱟᱹᱰᱤ ᱜᱟᱱ ᱜᱮ ᱚᱱᱟ ᱠᱚ ᱢᱮᱱᱟ ᱫᱟᱜ ᱦᱚᱸ ᱡᱟᱹᱨᱩᱲ ᱠᱟᱱᱟ, ᱨᱟᱱ ᱥᱯᱨᱮ ᱡᱟᱹᱨᱩᱲ ᱠᱟᱱᱟ᱾ ᱱᱚᱜᱼᱚᱭ ᱱᱤᱭᱟᱹ ᱠᱚ ᱪᱮᱫ ᱞᱮᱠᱟ ᱛᱮᱵᱮᱱ ᱠᱚᱨᱟᱣᱟ? ᱱᱚᱣᱟ ᱥᱯᱨᱮ ᱠᱚᱫᱚ ᱮᱱᱛᱮᱫ ᱡᱚᱱ ᱵᱚᱱ ᱞᱟᱜᱟᱜ ᱠᱟᱱᱟ, ᱯᱟᱹᱴ ᱫᱟᱨᱟᱭ ᱛᱮᱜᱮ ᱚᱱᱟ ᱠᱟᱹᱢᱤ ᱠᱚᱫᱚ ᱦᱩᱭᱩᱜ ᱠᱟᱱᱟ᱾ ᱯᱟᱹᱴ ᱫᱚ ᱪᱮᱫ ᱞᱮᱠᱟ ᱞᱟᱜᱟᱜ ᱠᱟᱱᱟ, ᱢᱤᱫ ᱫᱚᱢ ᱚᱱᱟ ᱥᱟᱠᱟᱢ ᱟᱹᱣᱨᱤ ᱵᱟᱦᱟᱜ ᱨᱮ ᱩᱱ ᱡᱚᱠᱷᱟᱡ ᱥᱯᱨᱮ ᱞᱟᱜᱟᱜ ᱠᱟᱱᱟ, ᱚᱱᱟᱨᱮ ᱯᱩᱱ ᱦᱚᱲ ᱞᱮᱠᱟ ᱞᱟᱜᱟᱜ ᱠᱟᱱᱟ᱾ ᱤᱱᱟᱹ ᱛᱟᱭᱚᱢ ᱦᱚᱸ ᱚᱱᱠᱟ ᱜᱮ, ᱤᱱᱟᱹ ᱠᱟᱛᱮᱫ ᱡᱚᱠᱷᱚᱱ ᱵᱟᱦᱟᱭᱮᱱᱟ, ᱱᱟᱦᱟᱜ ᱡᱚᱜᱼᱟ, ᱤᱱᱟᱹ ᱠᱚ ᱥᱚᱢᱚᱭ ᱨᱮ ᱢᱤᱫ ᱫᱚᱢ, ᱚᱱᱟ ᱨᱮᱦᱚᱸ ᱯᱩᱱ ᱦᱚᱲ ᱜᱟᱱ ᱞᱮᱠᱟ ᱞᱟᱜᱟᱜ ᱠᱟᱱᱟ ᱥᱯᱨᱮ᱾ ᱟᱪᱪᱷᱟ, ᱱᱤᱭᱟᱹ ᱯᱟᱹᱴ ᱡᱟᱦᱟᱸ ᱠᱟᱛᱷᱟ ᱵᱮᱱ ᱞᱟᱹᱭ ᱠᱮᱫ, ᱯᱟᱹᱴ ᱡᱟᱦᱟᱸ ᱞᱟᱜᱟᱜ ᱠᱟᱱᱟ ᱯᱩᱱ ᱦᱚᱲ, ᱚᱱᱟ ᱫᱚ ᱡᱚᱥ, ᱢᱟᱱᱮ ᱵᱟᱦᱟ ᱚᱠᱛᱚ ᱨᱮ ᱚᱱᱟ ᱡᱟᱦᱟᱸ ᱥᱯᱨᱮ ᱞᱟᱹᱜᱤᱫ ᱛᱮ? ᱦᱮᱸ, ᱥᱯᱨᱮ ᱞᱟᱹᱜᱤᱫ ᱛᱮ ᱩᱱ ᱡᱚᱠᱷᱟᱡ ᱞᱟᱜᱟᱜ ᱠᱟᱱᱟ᱾ ᱟᱨ ᱱᱤᱛᱚᱜ ᱡᱚ ᱠᱟᱛᱮᱫ ᱱᱤᱛᱚᱜ ᱟᱨᱦᱚᱸ ᱱᱤᱛᱚᱜ ᱥᱯᱨᱮ ᱦᱩᱭᱩᱜᱼᱟ, ᱱᱤᱛᱚᱜ ᱱᱟᱦᱟᱜ ᱢᱤᱫ ᱫᱚᱢ ᱟᱞᱚ ᱧᱩᱨᱩᱜ ᱞᱟᱹᱜᱤᱫ ᱛᱮ᱾ ᱛᱚ ᱱᱩᱠᱩ ᱡᱟᱦᱟᱸ ᱯᱟᱹᱴ ᱠᱚ ᱦᱤᱡᱩᱜ ᱠᱟᱱᱟ, ᱩᱱᱠᱩ ᱠᱤ ᱢᱤᱫ ᱫᱤᱱ ᱨᱮᱜᱮ ᱠᱚ ᱥᱯᱨᱮ ᱪᱟᱵᱟᱭᱮᱫᱟ ᱡᱚᱛᱚ? ᱦᱮᱸ, ᱢᱤᱫ ᱫᱤᱱ ᱨᱮᱠᱚ ᱯᱩᱨᱟᱹᱣ ᱮᱫᱟ᱾ ᱚᱱᱟ ᱫᱚ ᱢᱚᱴᱚᱨ ᱤᱭᱟᱹ ᱠᱟᱱᱟ, ᱥᱯᱨᱮ ᱠᱟᱱᱟ᱾ ᱚᱱᱟ ᱫᱚ ᱠᱷᱟᱹᱞᱤ ᱢᱟᱱᱮ ᱵᱟᱨ ᱦᱚᱲ ᱛᱮ ᱠᱷᱟᱹᱞᱤ ᱠᱤᱱ ᱤᱭᱟᱹ ᱤᱫᱤᱭᱟ, ᱥᱯᱨᱮ ᱤᱫᱤᱭᱟ, ᱟᱨ ᱫᱟᱜ ᱞᱚᱞᱚ ᱦᱚᱲ ᱵᱟᱨ ᱦᱚᱲ, ᱤᱱᱟᱹᱜ ᱛᱮᱜᱮ ᱯᱩᱨᱟᱹᱜᱼᱟ᱾ ᱛᱚ ᱱᱚᱜᱼᱚᱭ ᱡᱟᱦᱟᱸ ᱥᱟᱺᱜᱤᱧ ᱥᱟᱺᱜᱤᱧ ᱠᱷᱚᱱ ᱡᱟᱦᱟᱸ ᱠᱚ ᱦᱚᱲ ᱠᱚ ᱦᱤᱡᱩᱜ ᱠᱟᱱᱟ, ᱛᱚ ᱱᱚᱜᱼᱚᱭ ᱡᱮ ᱚᱱᱟ ᱠᱚ ᱢᱮᱱᱟ ᱩᱞ ᱫᱟᱨᱮ ᱨᱮᱭᱟᱜ ᱡᱟᱦᱟᱸ ᱪᱟᱥᱵᱟᱥ ᱪᱮᱫ ᱞᱮᱠᱟᱛᱮ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱠᱚ ᱨᱮᱭᱟᱜ ᱦᱚᱸ ᱠᱤ ᱠᱚ ᱠᱚᱨᱟᱣ ᱠᱟᱫᱟ? ᱡᱟᱦᱟᱸ ᱨᱤᱯᱳᱨᱴ ᱠᱚ ᱟᱨᱠᱤ᱾ ᱵᱟᱝ, ᱚᱠᱚᱭ ᱦᱚᱸ ᱪᱚ ᱵᱟᱠᱚ ᱦᱤᱡᱩᱜ ᱠᱟᱱᱟ ᱱᱚᱣᱟ ᱧᱮᱞ ᱞᱟᱹᱜᱤᱫ ᱛᱮᱫᱚ᱾ ᱢᱟᱱᱮ ᱵᱩᱫᱽᱫᱷᱤ ᱡᱩᱠᱛᱤ ᱞᱟᱹᱜᱤᱫ ᱫᱚ ᱱᱚᱰᱮ ᱫᱚ ᱵᱟᱠᱚ ᱦᱤᱡᱩᱜ ᱠᱟᱱᱟ᱾ ᱱᱚᱣᱟ ᱞᱟᱹᱜᱤᱫ ᱛᱮᱫᱚ ᱵᱟᱠᱚ ᱦᱤᱡᱩᱜ ᱠᱟᱱᱟ᱾ ᱦᱮᱸ, ᱱᱚᱜᱼᱚᱭ ᱡᱮ ᱯᱨᱚᱛᱷᱚᱢ ᱨᱮ ᱡᱟᱦᱟᱸ ᱵᱩᱫᱽᱫᱷᱤ ᱵᱮᱱ ᱧᱟᱢ ᱠᱮᱜᱼᱟ, ᱮᱜᱽᱨᱤᱠᱟᱞᱪᱟᱨ ᱯᱟᱦᱴᱟ ᱠᱷᱚᱱᱟᱜ ᱡᱟᱦᱟᱸ ᱵᱩᱫᱽᱫᱷᱤ ᱡᱩᱠᱛᱤ ᱵᱮᱱ ᱧᱟᱢ ᱠᱮᱜᱼᱟ, ᱢᱮᱱᱠᱷᱟᱱ ᱤᱱᱟᱹ ᱨᱚᱦᱚᱭ ᱛᱟᱭᱚᱢ ᱱᱤᱛᱚᱜ ᱢᱟ ᱢᱟᱨᱟᱝ ᱢᱟᱨᱟᱝ ᱫᱟᱨᱮ ᱢᱮᱱᱟᱜ ᱟᱠᱟᱫᱟ ᱥᱮ ᱵᱟᱝ? ᱛᱚ ᱱᱤᱛᱚᱜ ᱚᱱᱟᱨᱮ ᱪᱮᱫ ᱞᱮᱠᱟ ᱡᱟᱹᱥᱛᱤ ᱠᱷᱚᱡ ᱡᱟᱹᱥᱛᱤ ᱚᱱᱟᱨᱮ ᱡᱚ ᱥᱟᱵᱚᱜᱼᱟ, ᱛᱚ ᱚᱱᱟ ᱞᱟᱹᱜᱤᱫ ᱛᱮ? ᱚᱱᱟ ᱞᱟᱹᱜᱤᱫ ᱛᱮᱫᱚ ᱚᱠᱚᱨ ᱪᱤᱞᱤ ᱦᱚᱸ ᱵᱟᱹᱱᱩᱜ ᱠᱚᱣᱟ, ᱵᱟᱠᱚ ᱦᱤᱡᱩᱜ ᱠᱟᱱᱟ᱾ ᱟᱨ ᱱᱤᱛᱚᱜ ᱚᱱᱠᱟ ᱜᱮ ᱦᱩᱭᱩᱜ ᱠᱟᱱᱟ ᱟᱞᱮ ᱱᱤᱛᱚᱜ ᱱᱚᱣᱟ ᱠᱚᱨᱮ ᱦᱚᱸ᱾ ᱟᱭᱢᱟ ᱦᱚᱲ ᱱᱚᱝᱠᱟ ᱜᱮ ᱵᱟᱜᱟᱱ ᱠᱟᱛᱮᱫ ᱡᱮ ᱥᱚᱨᱠᱟᱨ ᱠᱷᱚᱡ ᱦᱚᱲ ᱠᱚ ᱧᱮᱞᱟ ᱚᱠᱟ ᱴᱷᱮᱡ ᱠᱷᱚᱭ ᱠᱷᱚᱛᱤᱜ ᱠᱟᱱᱟ, ᱚᱱᱟ ᱞᱟᱹᱜᱤᱫ ᱩᱱᱠᱩ ᱡᱮ ᱵᱩᱫᱽᱫᱷᱤᱭᱟ, ᱚᱱᱟ ᱠᱚᱫᱚ ᱚᱠᱚᱨ ᱵᱟᱠᱚ ᱧᱮᱞ ᱮᱫᱟ ᱚᱱᱟ ᱫᱚ᱾ ᱵᱞᱚᱠ ᱯᱟᱦᱴᱟ ᱠᱷᱚᱱᱟᱜ ᱠᱚ ᱫᱟᱬᱟᱱᱟ ᱡᱮ, ᱡᱟᱦᱟᱸ ᱫᱚ ᱚᱠᱟᱨᱮ ᱮᱜᱽᱨᱤᱠᱟᱞᱪᱟᱨ ᱰᱤᱯᱟᱨᱴᱢᱮᱱᱴ ᱨᱮᱱ ᱡᱟᱦᱟᱸ ᱦᱚᱲ ᱢᱮᱱᱟᱜ ᱠᱚᱣᱟ, ᱩᱱᱠᱩ ᱠᱚ ᱫᱟᱬᱟᱱᱟ ᱡᱮ ᱪᱤᱠᱟᱹᱛᱮ ᱱᱩᱭ ᱦᱚᱲ ᱵᱟᱜᱟᱱᱮ ᱠᱚᱨᱟᱣᱟ, ᱪᱮᱫ ᱞᱮᱠᱟᱛᱮ ᱩᱱᱤ ᱵᱩᱫᱽᱫᱷᱤ ᱡᱩᱠᱛᱤ ᱮᱢᱟᱭ ᱦᱩᱭᱩᱜᱼᱟ, ᱚᱱᱟ ᱫᱟᱨᱮ ᱜᱚᱡ ᱞᱮᱱᱠᱷᱟᱱ ᱪᱮᱫ ᱞᱮᱠᱟᱛᱮ ᱚᱱᱟ ᱵᱟᱧᱪᱟᱣ ᱦᱩᱭᱩᱜᱼᱟ, ᱥᱮ ᱪᱮᱫ ᱠᱚ ᱚᱠᱟ ᱥᱚᱢᱚᱭ ᱫᱟᱜ ᱦᱩᱭᱩᱜᱼᱟ, ᱱᱚᱜᱼᱚᱭ ᱱᱚᱝᱠᱟ ᱵᱩᱫᱽᱫᱷᱤ ᱡᱩᱠᱛᱤ ᱠᱚ ᱮᱢᱚᱜᱼᱟ᱾ ᱱᱚᱜᱼᱚᱭ ᱱᱤᱭᱟᱹ ᱠᱚ ᱞᱟᱹᱜᱤᱫ ᱛᱮ ᱚᱠᱟᱴᱟᱜ ᱯᱚᱧᱪᱟᱭᱮᱛ ᱨᱮᱱ ᱦᱚᱲ ᱠᱚ ᱦᱤᱡᱩᱜ ᱠᱟᱱᱟ ᱥᱮ ᱵᱟᱠᱚ ᱦᱤᱡᱩᱜ ᱠᱟᱱᱟ? ᱚᱠᱚᱭ ᱦᱚᱸ ᱵᱟᱠᱚ ᱦᱤᱡᱩᱜ ᱠᱟᱱᱟ ᱚᱱᱟ ᱠᱚ ᱞᱟᱹᱜᱤᱫ ᱛᱮᱫᱚ᱾ ᱠᱟᱛᱷᱟ ᱫᱚ ᱚᱱᱟ ᱠᱟᱱ ᱜᱮᱭᱟ, ᱡᱟᱦᱟᱸ ᱫᱚ ᱩᱞ ᱪᱟᱥ ᱨᱮᱭᱟᱜ ᱵᱟᱨᱮ ᱛᱮᱞᱟᱝ ᱜᱟᱞᱚᱪᱚᱜ ᱠᱟᱱᱟ, ᱡᱟᱛᱮ ᱟᱵᱮᱱᱟᱜ ᱩᱞ ᱵᱟᱜᱟᱱ ᱧᱮᱞ ᱠᱟᱛᱮ ᱟᱨᱦᱚᱸ ᱮᱴᱟᱜ ᱦᱚᱲ ᱠᱚ ᱪᱟᱥ ᱫᱟᱲᱮᱜ ᱢᱟ᱾ ᱡᱟᱦᱟᱸᱭ ᱠᱚᱣᱟᱜ ᱵᱟᱹᱫᱽ ᱵᱟᱹᱭᱦᱟᱹᱲ ᱱᱚᱝᱠᱟ ᱜᱮ ᱞᱟᱹᱴᱩ ᱞᱟᱹᱴᱩ ᱢᱮᱱᱟᱜ ᱟᱠᱟᱫᱟ, ᱢᱮᱱᱠᱷᱟᱱ ᱩᱱᱠᱩ ᱦᱚᱸ ᱦᱩᱲᱩ ᱵᱟᱝ ᱠᱚ ᱪᱟᱥ ᱫᱟᱲᱮᱭᱟᱜ ᱠᱟᱱᱟ, ᱡᱚᱱᱰᱨᱟ ᱵᱟᱝ ᱠᱚ ᱪᱟᱥ ᱫᱟᱲᱮᱭᱟᱜ ᱠᱟᱱᱟ, ᱯᱟᱴ ᱵᱟᱝ ᱠᱚ ᱪᱟᱥ ᱫᱟᱲᱮᱭᱟᱜ ᱠᱟᱱᱟ᱾ ᱟᱯᱮ ᱦᱚᱸ ᱡᱮᱢᱚᱱ ᱱᱚᱰᱮ ᱧᱮᱞᱚᱜ ᱠᱟᱱᱟ ᱡᱮ ᱡᱚᱱᱰᱨᱟ, ᱯᱟᱴ, ᱜᱩᱦᱩᱢ ᱠᱚᱫᱚ ᱟᱹᱰᱤ ᱠᱚᱢ ᱜᱮ ᱦᱩᱭᱩᱜ ᱠᱟᱱᱟ, ᱥᱮ ᱯᱟᱴ ᱢᱟ ᱵᱟᱹᱱᱩᱜ ᱜᱮ, ᱚᱱᱠᱟ ᱧᱮᱞᱚᱜ ᱠᱟᱱᱟ᱾ ᱢᱮᱱᱠᱷᱟᱱ ᱚᱱᱟ ᱞᱟᱹᱜᱤᱫ ᱛᱮ ᱡᱟᱦᱟᱸ ᱩᱞ ᱵᱮᱱ ᱪᱟᱥ ᱟᱠᱟᱫᱟ, ᱢᱮᱱᱠᱷᱟᱱ ᱱᱚᱜᱼᱚᱭ ᱡᱮ ᱩᱞ ᱪᱟᱥ ᱨᱮᱭᱟᱜ ᱵᱷᱚᱨᱥᱟ ᱢᱤᱫᱴᱮᱱ ᱡᱟᱦᱟᱸ ᱡᱮ ᱢᱮᱱᱟᱜᱼᱟ ᱡᱮ ᱱᱤᱱᱟᱹᱜ ᱫᱤᱱ ᱨᱮ ᱤᱧᱟᱹᱜ ᱩᱞ ᱡᱟᱦᱟᱸ ᱫᱚ ᱡᱚᱜ ᱛᱤᱧᱟᱹ, ᱱᱤᱭᱟᱹᱴᱟᱜ ᱪᱮᱫ ᱞᱮᱠᱟ ᱟᱵᱮᱱᱟᱜ ᱢᱚᱱ ᱨᱮᱵᱮᱱ ᱫᱚᱦᱚ ᱠᱟᱫᱟ ᱡᱮ ᱛᱤᱱᱟᱹᱜ ᱫᱤᱱ ᱨᱮ ᱚᱱᱟ ᱵᱮᱱ, ᱢᱟᱱᱮ ᱠᱩᱠᱢᱩ ᱟᱵᱮᱱᱟᱜ ᱥᱟᱹᱨᱤᱜ ᱛᱟᱵᱮᱱᱟ? ᱱᱚᱣᱟ ᱫᱚ ᱮᱱᱛᱮᱫ ᱵᱟᱦᱟ ᱠᱷᱚᱡ ᱡᱚ ᱳᱭ ᱢᱚᱴᱟᱢᱩᱴᱤ 3 ᱢᱟᱥ ᱜᱟᱱ ᱛᱟᱦᱮᱱ ᱠᱟᱱᱟ᱾ ᱡᱳᱥᱴᱤ ᱢᱟᱥ ᱠᱷᱟᱡ ᱢᱟ ᱵᱤᱞᱤᱜᱼᱟ ᱩᱞ ᱢᱟ᱾ ᱡᱳᱥᱴᱤ ᱢᱟᱥ᱾ ᱦᱮᱸ᱾ ᱛᱚ ᱱᱚᱜᱼᱚᱭ ᱩᱞ ᱵᱮᱱ ᱨᱚᱦᱚᱭ ᱟᱠᱟᱫᱟ, ᱢᱮᱱᱠᱷᱟᱱ ᱡᱚ ᱵᱮᱱ ᱧᱟᱢᱮᱫ ᱠᱟᱱᱟ ᱱᱤᱛᱚᱜ ᱥᱮ ᱵᱟᱝ? ᱡᱚ ᱫᱚ ᱮᱱᱛᱮᱫ ᱱᱤᱛᱚᱜ ᱫᱚ ᱟᱹᱣᱨᱤᱭᱟᱜᱼᱟ, ᱧᱟᱢᱚᱜ ᱜᱮᱭᱟ᱾ ᱵᱟᱝ, ᱱᱤᱭᱟᱹ ᱵᱟᱨ ᱡᱟᱦᱟᱸ ᱵᱟᱦᱟ ᱠᱟᱛᱮ ᱡᱚ ᱠᱟᱱᱟ ᱛᱚ? ᱦᱮᱸ, ᱡᱚ ᱠᱟᱱᱟ, ᱛᱚᱵᱮ ᱱᱮᱥ ᱫᱚ ᱵᱟᱹᱱᱩᱜᱼᱟ, ᱚᱱᱠᱟ ᱫᱚ ᱵᱟᱹᱱᱩᱜᱼᱟ᱾ ᱱᱤᱭᱟᱹ ᱞᱟᱦᱟ ᱥᱮᱨᱢᱟ ᱠᱤ ᱱᱤᱭᱟᱹ ᱠᱷᱚᱱ ᱡᱟᱹᱥᱛᱤ ᱵᱟᱦᱟ ᱞᱮᱱᱟ, ᱡᱟᱹᱥᱛᱤ ᱡᱚ ᱞᱮᱱᱟ? ᱦᱮᱸ, ᱞᱟᱦᱟ ᱵᱚᱪᱷᱚᱨ ᱫᱚ ᱟᱹᱰᱤ ᱢᱚᱡᱽ ᱡᱚ ᱞᱮᱱᱟ, ᱵᱟᱦᱟ ᱞᱮᱱᱟ, ᱟᱨ ᱱᱮᱥ ᱫᱚ ᱥᱟᱠᱟᱢ ᱱᱟ, ᱵᱟᱨᱟᱵᱟᱨᱤ ᱜᱮ ᱥᱟᱠᱟᱢ ᱱᱟ᱾ ᱡᱚ ᱫᱚ ᱵᱟᱹᱱᱩᱜᱼᱟ? ᱡᱚ ᱢᱮᱱᱟᱜ ᱜᱮᱭᱟ, ᱵᱟᱨᱟᱵᱟᱨᱤ ᱜᱟᱱ ᱨᱮ ᱢᱮᱱᱟᱜᱼᱟ, ᱵᱟᱨᱟᱵᱟᱨᱤ ᱫᱚ ᱥᱟᱠᱟᱢ ᱱᱟ᱾ ᱟᱪᱪᱷᱟ, ᱦᱚᱸᱜᱼᱚᱭ ᱞᱟᱦᱟ ᱥᱮᱨᱢᱟ ᱟᱹᱰᱤ ᱰᱷᱮᱨ ᱵᱟᱦᱟ ᱞᱮᱱᱟ ᱥᱮ ᱡᱚ ᱞᱮᱱᱟ, ᱤᱱᱟᱹ ᱵᱮᱱ ᱧᱟᱢ ᱠᱮᱜᱼᱟ, ᱢᱮᱱᱠᱷᱟᱱ ᱱᱤᱭᱟᱹ ᱥᱮᱨᱢᱟ ᱡᱟᱦᱟᱸ ᱵᱮᱱ ᱞᱟᱹᱭ ᱠᱮᱜᱼᱟ ᱡᱮ ᱥᱟᱠᱟᱢ ᱱᱟ, ᱚᱱᱟ ᱫᱚ ᱵᱟᱦᱟ ᱵᱟᱹᱱᱩᱜᱼᱟ᱾ ᱛᱚ ᱱᱚᱜᱼᱚᱭ ᱱᱤᱭᱟᱹ ᱪᱮᱫ ᱠᱷᱟᱹᱛᱤᱨ ᱛᱮ ᱦᱩᱭᱩᱜ ᱠᱟᱱᱟ, ᱚᱱᱟ ᱠᱚ ᱵᱟᱰᱟᱭ ᱢᱮᱱᱟᱜᱼᱟ? ᱵᱟᱝ, ᱱᱮᱥ ᱫᱚ ᱧᱮᱞᱚᱜ ᱠᱟᱱᱟ ᱱᱚᱣᱟ ᱫᱚ ᱟᱵᱚᱦᱟᱣᱟ ᱨᱮᱭᱟᱜ ᱤᱭᱟᱹ ᱛᱮᱜᱮ ᱯᱟᱥᱮᱡ ᱱᱚᱝᱠᱟᱣ ᱠᱟᱱᱟ᱾ ᱪᱮᱫᱟᱜ ᱜᱚᱴᱟ ᱴᱟᱺᱰᱤ ᱵᱟᱜᱟᱱ ᱨᱮ ᱵᱟᱹᱱᱩᱜ ᱟᱠᱟᱜᱼᱟ᱾ ᱱᱚᱝᱠᱟ ᱜᱮ ᱛᱷᱚᱲᱟ ᱛᱷᱚᱲᱟ ᱢᱤᱫᱴᱮᱡ ᱫᱟᱨᱮ ᱨᱮᱜᱮ ᱵᱟᱨᱟᱵᱟᱨᱤ ᱵᱟᱦᱟᱣ ᱠᱟᱱᱟ, ᱵᱟᱨᱟᱵᱟᱨᱤ ᱫᱚ ᱥᱟᱠᱟᱢ ᱠᱟᱱᱟ, ᱜᱚᱴᱟ ᱫᱟᱨᱮ ᱫᱚ ᱵᱟᱝ ᱵᱟᱦᱟᱣ ᱠᱟᱱᱟ᱾ ᱦᱮᱸ, ᱟᱵᱮᱱᱟᱜ ᱡᱟᱦᱟᱸ ᱵᱟᱜᱟᱱ ᱢᱮᱱᱟᱜᱼᱟ, ᱱᱤᱭᱟᱹ ᱨᱮᱢᱟ ᱱᱚᱝᱠᱟ ᱦᱩᱭ ᱠᱟᱱ, ᱛᱚ ᱮᱴᱟᱜ ᱮᱴᱟᱜ ᱵᱟᱜᱟᱱ, ᱮᱴᱟᱜ ᱦᱚᱲ ᱡᱟᱦᱟᱸᱭ ᱠᱚ ᱵᱟᱜᱟᱱ ᱵᱟᱲᱟᱣ ᱟᱠᱟᱫᱟ, ᱚᱱᱟ ᱠᱚᱨᱮ ᱦᱚᱸᱠᱚ ᱴᱷᱤᱠ ᱚᱱᱠᱟ ᱜᱮ? ᱚᱱᱠᱟ ᱜᱮ ᱜᱚᱴᱟ, ᱚᱱᱠᱟ ᱜᱮ ᱜᱚᱴᱟ ᱢᱮᱱᱟᱜᱼᱟ, ᱵᱟᱹᱱᱩᱜᱼᱟ᱾ ᱫᱟᱨᱮ ᱨᱮ ᱡᱮ ᱜᱚᱴᱟ ᱫᱟᱨᱮ ᱯᱮᱨᱮᱡ ᱵᱟᱦᱟ, ᱚᱱᱠᱟ ᱫᱚ ᱵᱟᱹᱱᱩᱜᱼᱟ᱾ ᱛᱷᱚᱲᱟ ᱜᱟᱱ ᱢᱟᱱᱮ ᱰᱟᱹᱨ ᱨᱮᱫᱚ ᱢᱟᱱᱮ ᱥᱟᱠᱟᱢ ᱱᱟ, ᱛᱷᱚᱲᱟ ᱵᱟᱦᱟᱭᱮᱱᱟ, ᱛᱷᱚᱲᱟ ᱥᱟᱠᱟᱢ ᱱᱟ, ᱱᱚᱜᱼᱚ ᱱᱚᱝᱠᱟᱣ ᱠᱟᱱᱟ᱾ ᱦᱮᱸ, ᱛᱚ ᱱᱚᱜᱼᱚᱭ ᱡᱟᱦᱟᱸ ᱛᱷᱚᱲᱟ ᱵᱟᱦᱟᱜ ᱠᱟᱱᱟ ᱟᱨ ᱛᱷᱚᱲᱟ ᱡᱚᱜ ᱠᱟᱱᱟ, ᱱᱤᱭᱟᱹ ᱠᱟᱛᱷᱟ ᱡᱟᱦᱟᱸ ᱵᱮᱱ ᱞᱟᱹᱭ ᱠᱮᱜᱼᱟ, ᱛᱚ ᱱᱤᱭᱟᱹ ᱮᱜᱽᱨᱤᱠᱟᱞᱪᱟᱨ ᱰᱤᱯᱟᱨᱴᱢᱮᱱᱴ ᱠᱷᱚᱱ ᱱᱤᱭᱟᱹ ᱵᱩᱫᱽᱫᱷᱤ ᱡᱩᱠᱛᱤ ᱵᱟᱠᱚ ᱮᱢ ᱠᱟᱱᱟ ᱡᱮ ᱟᱹᱣᱨᱤ ᱵᱟᱦᱟᱜ ᱨᱮ ᱪᱮᱫ ᱞᱮᱠᱟ ᱚᱱᱟ ᱨᱮᱭᱟᱜ ᱥᱯᱨᱮ ᱦᱩᱭᱩᱜᱼᱟ? ᱵᱟᱝ, ᱵᱟᱠᱚ ᱮᱢ ᱠᱟᱱᱟ᱾ ᱟᱨ ᱡᱟ ᱧᱮᱞᱚᱜ ᱠᱟᱱᱟ, ᱵᱩᱫᱽᱫᱷᱤ ᱡᱩᱠᱛᱤ ᱮᱢ ᱠᱟᱛᱮ ᱦᱚᱸ ᱚᱠᱟᱨᱮ ᱱᱚᱣᱟ ᱫᱚ ᱯᱨᱟᱠᱨᱤᱛᱤᱠ ᱫᱩᱨᱡᱳᱜᱽ ᱤᱭᱟᱹ ᱨᱮᱭᱟᱜ ᱤᱭᱟᱹ ᱠᱟᱱᱟ ᱱᱚᱣᱟ ᱫᱚ᱾ ᱚᱱᱟ ᱢᱤᱫ ᱡᱟᱭᱜᱟ ᱨᱮᱢᱟ ᱵᱟᱝ, ᱜᱚᱴᱟ ᱵᱟᱜᱟᱱ, ᱩᱞ ᱫᱟᱨᱮ ᱜᱚᱴᱟ ᱴᱟᱺᱰᱤ ᱜᱮ ᱚᱱᱠᱟ ᱢᱮᱱᱟᱜᱼᱟ ᱱᱮᱥ ᱫᱚ᱾ ᱜᱚᱢᱠᱮᱭᱟᱜ ᱠᱟᱛᱷᱟ ᱵᱚᱱ ᱟᱸᱡᱚᱢ ᱠᱮᱜᱼᱟ, ᱡᱟᱦᱟᱸ ᱠᱟᱛᱷᱟᱭ ᱞᱟᱹᱭᱟᱫ ᱵᱚᱱᱟ ᱡᱮ ᱟᱹᱰᱤ ᱜᱟᱱ ᱚᱠᱛᱚ ᱨᱮ ᱱᱚᱝᱠᱟ ᱦᱚᱭ ᱦᱤᱸᱥᱤᱫ ᱵᱚᱫᱚᱞ ᱞᱮᱱᱠᱷᱟᱱ ᱚᱱᱟ ᱫᱚ ᱧᱮᱞᱚᱜ ᱠᱟᱱᱟ ᱡᱮ ᱰᱟᱹᱨ ᱨᱮ ᱡᱟᱦᱟᱸ ᱥᱟᱠᱟᱢ ᱡᱟᱹᱥᱛᱤ ᱞᱮᱱᱠᱷᱟᱱ, ᱢᱟᱱᱮ ᱵᱟᱦᱟ ᱚᱠᱛᱚ ᱨᱮ ᱚᱱᱟ ᱨᱮ ᱡᱩᱫᱤ ᱥᱟᱠᱟᱢ ᱞᱮᱱᱠᱷᱟᱱ, ᱚᱱᱟ ᱨᱮᱫᱚ ᱟᱨ ᱵᱟᱝ ᱵᱟᱦᱟᱜᱼᱟ᱾ ᱢᱮᱱᱠᱷᱟᱱ ᱵᱟᱝ ᱵᱟᱦᱟ ᱞᱮᱱᱠᱷᱟᱱ ᱚᱸᱰᱮ ᱫᱚ ᱡᱚ ᱠᱚᱢᱚᱜᱼᱟ᱾ ᱢᱮᱱᱠᱷᱟᱱ ᱱᱤᱭᱟᱹ ᱠᱟᱛᱷᱟ ᱟᱵᱚ ᱡᱟᱦᱟᱸᱭ ᱞᱟᱹᱭᱟᱫ ᱵᱚᱱᱟ, ᱟᱫᱚ ᱚᱱᱟ ᱫᱚ ᱦᱚᱭ ᱦᱤᱸᱥᱤᱫ ᱡᱟᱦᱟᱸ ᱵᱚᱫᱚᱞᱚᱜ ᱠᱟᱱᱟ, ᱚᱱᱟ ᱠᱷᱟᱹᱛᱤᱨ ᱛᱮ ᱚᱱᱠᱟ ᱫᱚ ᱦᱩᱭᱩᱜ ᱠᱟᱱᱟ᱾ ᱚᱱᱟ ᱨᱮᱭᱟᱜ ᱡᱟᱦᱟᱸ ᱛᱮᱞᱟ ᱦᱚᱸᱭ ᱞᱟᱹᱭᱟᱫ ᱵᱚᱱᱟ ᱡᱮ ᱪᱮᱫ ᱠᱷᱟᱹᱛᱤᱨ ᱛᱮ ᱚᱱᱠᱟ ᱦᱩᱭᱩᱜ ᱠᱟᱱᱟ᱾ ᱛᱚ ᱱᱤᱭᱟᱹ ᱜᱟᱞᱢᱟᱨᱟᱣ ᱨᱮ ᱟᱨᱦᱚᱸᱧ ᱨᱩᱣᱟᱹᱲ ᱦᱤᱡᱩᱜᱼᱟ ᱦᱟᱸᱜ, ᱢᱮᱱᱠᱷᱟᱱ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢᱤᱧ ᱨᱩᱣᱟᱹᱲᱟ ᱱᱤᱭᱟᱹ ᱟᱨᱦᱚᱸ ᱜᱟᱞᱚᱪ ᱟᱠᱷᱲᱟ ᱨᱮ᱾ ᱡᱤᱨᱟᱹᱣ ᱛᱟᱭᱚᱢᱤᱧ ᱨᱩᱣᱟᱹᱲ ᱦᱮᱡ ᱮᱱᱟ ᱱᱤᱭᱟᱹ ᱜᱟᱞᱚᱪ ᱟᱠᱷᱲᱟ ᱨᱮ, ᱡᱟᱦᱟᱸᱧ ᱜᱟᱞᱚᱪ ᱠᱟᱱ ᱛᱟᱦᱮᱸᱫ ᱩᱞ ᱵᱟᱜᱟᱱ ᱤᱫᱤ ᱠᱟᱛᱮ, ᱡᱟᱦᱟᱸ ᱫᱚ ᱜᱚᱢᱠᱮ ᱩᱞᱮ ᱪᱟᱥ ᱠᱟᱫᱟ, ᱡᱟᱦᱟᱸ ᱫᱚ 12 ᱵᱤᱜᱷᱟᱹ ᱠᱷᱚᱱᱟᱜ ᱡᱟᱹᱥᱛᱤ ᱯᱞᱚᱴ ᱨᱮ ᱡᱟᱦᱟᱸ ᱫᱚ ᱩᱞᱮ ᱪᱟᱥ ᱟᱠᱟᱫᱟ᱾ ᱢᱮᱱᱠᱷᱟᱱ ᱪᱮᱫ ᱞᱮᱠᱟ ᱠᱟᱛᱮ ᱚᱱᱟ ᱵᱩᱫᱽᱫᱷᱤ ᱡᱩᱠᱛᱤᱭ ᱧᱟᱢ ᱠᱮᱜᱼᱟ, ᱪᱮᱫ ᱪᱮᱫ ᱥᱟᱨ ᱠᱚᱭ ᱞᱟᱜᱟᱜ ᱠᱟᱱᱟ, ᱨᱟᱱ ᱢᱩᱨᱜᱟᱹᱱ ᱠᱚᱭ ᱞᱟᱜᱟᱜ ᱠᱟᱱᱟ, ᱡᱚᱛᱚ ᱠᱟᱛᱷᱟ ᱟᱵᱚ ᱮᱠᱫᱚᱢ ᱯᱩᱥᱴᱟᱹᱣ ᱥᱟᱺᱦᱤᱡ ᱮ ᱞᱟᱹᱭ ᱵᱩᱡᱷᱟᱹᱣ ᱵᱚᱱᱟ, ᱡᱟᱛᱮ ᱫᱤᱥᱚᱢ ᱦᱚᱲ ᱚᱱᱠᱟ ᱠᱟᱛᱮ ᱜᱮ ᱩᱞ ᱫᱟᱨᱮ ᱠᱚ ᱪᱟᱥ ᱫᱟᱲᱮᱭᱟᱜ ᱢᱟ᱾ ᱛᱚ ᱜᱚᱢᱠᱮ, ᱱᱚᱣᱟ ᱠᱟᱛᱷᱟᱧ ᱠᱩᱞᱤᱭᱮᱭᱟ, ᱱᱚᱜᱼᱚᱭ ᱡᱮ ᱡᱟᱦᱟᱸ ᱟᱡ ᱩᱞ ᱫᱟᱨᱮᱭ ᱪᱟᱥ ᱠᱮᱜᱼᱟ, ᱱᱤᱭᱟᱹ ᱨᱮᱭᱟᱜ ᱵᱩᱫᱽᱫᱷᱤ ᱡᱩᱠᱛᱤ ᱢᱟᱭ ᱧᱟᱢ ᱠᱮᱫ ᱜᱮ, ᱢᱮᱱᱠᱷᱟᱱ ᱟᱡ ᱡᱟᱦᱟᱸᱭ ᱟᱥᱚᱜ ᱠᱟᱱᱟᱭ ᱡᱮ ᱱᱤᱱᱟᱹᱜ ᱫᱤᱱ ᱨᱮ ᱡᱚ ᱵᱤᱞᱤᱜᱼᱟ, ᱚᱱᱟ ᱠᱟᱛᱷᱟ ᱦᱚᱸᱭ ᱞᱟᱹᱭᱟᱫ ᱵᱚᱱᱟ᱾ ᱛᱚ ᱜᱚᱢᱠᱮ, ᱱᱚᱜᱼᱚᱭ ᱡᱮ ᱩᱞ ᱵᱮᱱ ᱪᱟᱥ ᱠᱮᱜᱼᱟ, ᱢᱮᱱᱠᱷᱟᱱ ᱱᱤᱭᱟᱹ ᱩᱞ ᱡᱩᱫᱤ ᱡᱚ ᱞᱮᱱᱠᱷᱟᱱ, ᱡᱟᱦᱟᱸ ᱫᱚ ᱢᱤᱫᱴᱟᱝ ᱟᱭ ᱩᱢᱟᱹᱱᱚᱜ ᱠᱟᱱᱟ, ᱩᱞ ᱡᱚᱭᱮᱱᱟ, ᱛᱚ ᱚᱱᱟ ᱩᱞ ᱡᱚ ᱚᱠᱟ ᱨᱮᱵᱮᱱ ᱟᱹᱠᱷᱨᱤᱧ ᱠᱮᱭᱟ? ᱱᱚᱣᱟ 10 ᱵᱤᱜᱷᱟᱹ ᱨᱮᱭᱟᱜ᱾ ᱱᱤᱛᱚᱜ ᱫᱚ ᱱᱚᱣᱟ ᱫᱚ ᱚᱸᱰᱮ ᱢᱟᱞᱫᱟ ᱚᱱᱟ ᱟᱲᱚᱛ ᱨᱮᱜᱮ ᱟᱹᱠᱷᱨᱤᱧᱚᱜ ᱠᱟᱱᱟ᱾ ᱛᱚ ᱜᱚᱢᱠᱮ, ᱡᱚᱛᱚ ᱠᱤᱪᱷᱩᱭ ᱵᱟᱲᱟᱭᱟ, ᱡᱟᱦᱟᱸ ᱫᱚ ᱢᱟᱞᱫᱟ ᱟᱲᱚᱛ ᱨᱮ, ᱟᱲᱚᱛ ᱡᱟᱦᱟᱸ ᱢᱮᱱᱟᱜ ᱠᱟᱫᱟ, ᱚᱸᱰᱮ ᱫᱚ ᱴᱨᱟᱠ ᱠᱮ ᱴᱨᱟᱠ ᱡᱟᱦᱟᱸ ᱩᱞ ᱢᱮᱱᱟᱜ ᱠᱟᱫᱟ, ᱚᱱᱟ ᱦᱚᱸ ᱟᱹᱠᱷᱨᱤᱧᱚᱜ ᱠᱟᱱᱟ, ᱚᱱᱠᱟᱱ ᱠᱟᱛᱷᱟᱭ ᱞᱟᱹᱭᱟᱫ ᱵᱚᱱᱟ᱾ ᱢᱮᱱᱠᱷᱟᱱ ᱚᱠᱟᱨᱮ ᱟᱹᱠᱷᱨᱤᱧᱚᱜᱼᱟ, ᱚᱠᱟᱨᱮ ᱵᱟᱝ ᱟᱹᱠᱷᱨᱤᱧᱚᱜᱼᱟ, ᱪᱮᱫ ᱵᱤᱥ ᱞᱟᱜᱟᱜᱼᱟ, ᱪᱮᱫ ᱥᱟᱨ ᱞᱟᱜᱟᱜᱼᱟ, ᱥᱟᱱᱟᱢᱟᱜ ᱜᱮᱭ ᱵᱟᱲᱟᱭᱟ᱾ ᱚᱱᱟ ᱵᱟᱲᱟᱭ ᱠᱟᱛᱮ ᱜᱮ ᱩᱞ ᱫᱟᱨᱮ ᱫᱚᱭ ᱪᱟᱥ ᱟᱠᱟᱫᱟ᱾ ᱢᱮᱱᱠᱷᱟᱱ ᱚᱠᱟ ᱡᱟᱭᱜᱟ ᱨᱮ ᱮᱴᱟᱜ ᱯᱷᱚᱥᱚᱞ ᱵᱟᱝ ᱦᱩᱭᱩᱜ ᱠᱟᱱᱟ, ᱡᱟᱦᱟᱸ ᱫᱚ ᱜᱩᱦᱩᱢ ᱵᱟᱝ ᱦᱩᱭᱩᱜ ᱠᱟᱱᱟ, ᱛᱩᱲᱤ ᱵᱟᱝ ᱦᱩᱭᱩᱜ ᱠᱟᱱᱟ, ᱡᱚᱱᱰᱨᱟ ᱵᱟᱝ ᱦᱩᱭᱩᱜ ᱠᱟᱱᱟ, ᱚᱱᱠᱟᱱᱟᱜ ᱡᱟᱭᱜᱟ ᱨᱮᱭ ᱪᱟᱥ ᱟᱠᱟᱫᱟ᱾ ᱟᱨ ᱩᱞ ᱪᱟᱥ ᱠᱟᱛᱮ ᱩᱱᱤᱭᱟᱜ ᱢᱤᱫ ᱫᱤᱱ ᱠᱩᱠᱢᱩ ᱡᱟᱛᱮ ᱯᱩᱨᱟᱹᱜ ᱛᱟᱭ, ᱚᱱᱠᱟ ᱜᱮᱭ ᱠᱩᱨᱩᱢᱩᱴᱩᱭᱮᱫ ᱠᱟᱱᱟ᱾ ᱜᱚᱢᱠᱮᱭᱟᱜ ᱠᱟᱛᱷᱟ ᱠᱚᱵᱚᱱ ᱟᱸᱡᱚᱢ ᱠᱮᱫ ᱛᱟᱭᱟ, ᱪᱮᱫ ᱞᱮᱠᱟ ᱠᱟᱛᱮ ᱩᱱᱤ ᱱᱩᱱᱟᱹᱜ ᱞᱟᱹᱴᱩ ᱵᱟᱜᱟᱱ ᱨᱮ ᱡᱟᱦᱟᱸ ᱫᱚ ᱩᱞᱮ ᱪᱟᱥ ᱟᱠᱟᱫᱟ, ᱡᱟᱦᱟᱸ ᱫᱚᱵᱚᱱ ᱧᱮᱞᱮᱫ ᱠᱟᱱᱟ 12 ᱵᱤᱜᱷᱟᱹ ᱠᱷᱚᱱ ᱡᱟᱹᱥᱛᱤ ᱡᱟᱭᱜᱟ ᱨᱮ ᱩᱞᱮ ᱪᱟᱥ ᱟᱠᱟᱫᱟ᱾ ᱢᱮᱱᱠᱷᱟᱱ ᱱᱩᱭᱟᱜ ᱩᱞ ᱫᱚ ᱱᱤᱱᱟᱹᱜ ᱞᱟᱹᱴᱩ ᱞᱟᱹᱴᱩ ᱡᱟᱦᱟᱸ ᱦᱟᱨᱟᱣ ᱠᱟᱱᱟ, ᱱᱤᱛᱚᱜ ᱵᱚᱱ ᱧᱮᱞᱮᱫ ᱠᱟᱱᱟ, ᱡᱟᱦᱟᱸ ᱫᱚ ᱢᱤᱫ ᱵᱟᱨ ᱜᱚᱡᱚᱜ ᱠᱟᱱᱟ, ᱢᱮᱱᱠᱷᱟᱱ ᱚᱱᱟ ᱨᱮᱭᱟᱜ ᱦᱚᱸ ᱨᱟᱱᱮ ᱥᱯᱨᱮ ᱟᱠᱟᱫᱟ, ᱡᱟᱛᱮ ᱚᱱᱟ ᱠᱚ ᱩᱞ ᱟᱞᱚ ᱜᱚᱡᱚᱜ ᱛᱟᱭ ᱢᱟ᱾ ᱚᱱᱟ ᱠᱚ ᱞᱟᱹᱜᱤᱫ ᱵᱚᱱ ᱧᱮᱞᱮᱫ ᱠᱟᱱᱟ, ᱛᱤᱱᱟᱹᱜ ᱱᱟᱯᱟᱭ ᱱᱟᱯᱟᱭ ᱱᱤᱛᱚᱜ ᱥᱯᱨᱮ ᱠᱷᱟᱹᱛᱤᱨ ᱛᱮ ᱛᱤᱱᱟᱹᱜ ᱱᱟᱯᱟᱭ ᱱᱟᱯᱟᱭ ᱩᱞ ᱠᱚ ᱢᱮᱱᱟᱜ ᱟᱠᱟᱫᱟ᱾ ᱢᱮᱱᱠᱷᱟᱱ ᱱᱚᱝᱠᱟ ᱜᱮ ᱡᱟᱛᱮ ᱟᱨᱦᱚᱸ ᱥᱟᱱᱛᱟᱲ ᱦᱚᱲ ᱠᱚ ᱥᱮ ᱮᱴᱟᱜ ᱜᱟᱛᱟᱠ ᱨᱮᱱ ᱦᱚᱲ ᱠᱚ ᱡᱚᱛᱚ ᱦᱚᱲ ᱩᱞ ᱠᱚ ᱪᱟᱥ ᱢᱟ ᱟᱨ ᱩᱞ ᱪᱟᱥ ᱠᱟᱛᱮ ᱡᱟᱦᱟᱸ ᱫᱚ ᱵᱟᱹᱲᱛᱤ ᱯᱚᱭᱥᱟ ᱠᱚ ᱨᱳᱡᱽᱜᱟᱨ ᱫᱟᱲᱮᱭᱟᱜ ᱢᱟ, ᱱᱤᱭᱟᱹ ᱜᱮ ᱴᱨᱟᱭᱤᱵᱽ ᱴᱤᱵᱷᱤ ᱯᱟᱦᱴᱟ ᱠᱷᱚᱱ ᱟᱞᱮᱭᱟᱜ ᱟᱥ ᱛᱟᱦᱮᱱ ᱠᱟᱱᱟ᱾ ᱢᱮᱱᱠᱷᱟᱱ ᱱᱚᱜᱼᱚᱭ ᱡᱟᱦᱟᱸ ᱫᱮᱠᱷᱟᱣ ᱦᱚᱪᱚ ᱯᱮ, ᱡᱟᱦᱟᱸ ᱧᱮᱞ ᱦᱚᱪᱚ ᱠᱮᱫ ᱯᱮᱭᱟ, ᱱᱤᱭᱟᱹ ᱫᱚ ᱢᱤᱫᱴᱟᱝ ᱥᱟᱱᱛᱟᱲ ᱜᱮᱭ ᱪᱟᱥ ᱟᱠᱟᱫᱟ, ᱡᱟᱦᱟᱸ ᱫᱚ 12 ᱵᱤᱜᱷᱟᱹ ᱠᱷᱚᱱ ᱡᱟᱹᱥᱛᱤ ᱡᱟᱭᱜᱟ ᱨᱮ ᱩᱞᱮ ᱪᱟᱥ ᱟᱠᱟᱫᱟ᱾ ᱛᱚ ᱛᱤᱦᱤᱧᱟᱜ ᱡᱟᱦᱟᱸ ᱩᱞ ᱵᱟᱜᱟᱱ ᱨᱮᱭᱟᱜ ᱡᱟᱦᱟᱸ ᱠᱷᱚᱵᱚᱨᱤᱧ ᱞᱟᱹᱭ ᱯᱮ ᱠᱟᱱ, ᱱᱤᱭᱟᱹ ᱫᱚ ᱟᱨᱦᱚᱸ ᱡᱟᱦᱟᱸ ᱫᱚ ᱵᱟᱹᱲᱛᱤ ᱠᱟᱭᱛᱮ ᱡᱟᱛᱮ ᱱᱚᱝᱠᱟ ᱜᱮ ᱧᱮᱞ ᱠᱟᱛᱮ ᱟᱹᱰᱤ ᱨᱟᱹᱥᱠᱟᱹ ᱥᱟᱞᱟᱜ ᱦᱚᱲ ᱩᱞ ᱠᱚᱯᱮ ᱪᱟᱥ ᱢᱟ᱾ ᱟᱨ ᱱᱤᱭᱟᱹ ᱢᱮᱱ ᱠᱟᱛᱮ ᱜᱮ ᱛᱤᱦᱤᱧᱟᱜ ᱱᱤᱭᱟᱹ ᱟᱠᱷᱲᱟ ᱫᱚᱧ ᱢᱩᱪᱟᱹᱫ ᱮᱫ ᱠᱟᱱᱟ᱾ ᱡᱚᱦᱟᱨ᱾